ᱟᱨ ᱵᱚᱠᱚᱧ ᱢᱤᱴᱟ ᱟᱹᱰᱤ ᱢᱟᱨᱟᱝ ᱮᱲᱮ ᱟᱠᱟᱫᱤᱧᱟ᱾ ᱱᱟᱦᱟᱜ ᱱᱤᱛᱚᱜ ᱞᱮ ᱧᱩ ᱢᱤᱫ ᱧᱚᱜᱟ ᱛᱟᱵᱚᱱ, ᱱᱚᱜᱼᱚᱭ ᱤᱭᱟᱹ ᱠᱟᱱᱟ, ᱚᱱᱟ ᱫᱚ ᱨᱮᱭᱟᱲᱟᱜ᱾ ᱠᱩᱞᱯᱷᱤ ᱠᱟᱱᱟ, ᱵᱤᱭᱚᱨ ᱠᱟᱱᱟ, ᱵᱤᱭᱚᱨ᱾ ᱦᱮᱸ, 3300 ᱴᱚᱝᱠᱟ ᱯᱩᱨᱟ ᱱᱤᱭᱟᱹ? ᱱᱟᱭ ᱵᱟ? ᱥᱤᱞᱯᱤᱧ ᱵᱮᱱᱟᱣ ᱦᱩᱭᱩᱜ ᱠᱟᱱᱟ᱾ ᱥᱤᱞᱯᱤᱧ? ᱦᱳᱭ᱾ ᱤᱭᱟᱹ, ᱠᱩᱞᱦᱤ ᱥᱤᱞᱯᱤᱧ? ᱠᱩᱞᱦᱤ ᱥᱤᱞᱯᱤᱧ᱾ ᱟᱨ ᱪᱮᱫ ᱠᱚᱧ ᱟᱹᱜᱩ ᱛᱚᱨᱟ ᱟᱢᱟ? ᱦᱳᱭ, ᱤᱱᱟᱹ ᱯᱟᱹᱠᱟᱹᱲᱤ ᱠᱚ᱾ ᱯᱟᱹᱠᱟᱹᱲᱤ ᱠᱚ᱾ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ ᱛᱟᱵᱚᱱᱟ᱾ ᱟᱨ ᱛᱮᱦᱮᱧ ᱫᱚ ᱱᱟᱦᱟᱜ 10 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ, ᱴᱟᱭᱤᱢ ᱥᱟᱰᱮ ᱠᱟᱱᱟ 10:43᱾ ᱟᱨ ᱤᱧ ᱦᱚᱸ ᱱᱟᱦᱟᱜ ᱛᱮᱦᱮᱧᱟᱜ ᱵᱞᱚᱜ ᱫᱚ ᱱᱟᱦᱟᱜ ᱱᱚᱸᱰᱮ ᱠᱷᱚᱱᱟᱜ ᱜᱮ ᱱᱟᱦᱟᱜ ᱮᱛᱚᱦᱚᱵ ᱩᱛᱟᱹᱨ ᱦᱩᱭᱩᱜ ᱠᱟᱱᱟ ᱛᱟᱵᱚᱱ᱾ ᱟᱨ ᱱᱚᱣᱟ ᱢᱟᱲᱟᱝ ᱵᱷᱤᱰᱤᱭᱳ ᱡᱟᱦᱟᱸᱧ ᱯᱳᱥᱴ ᱞᱮᱫ ᱛᱟᱦᱮᱸᱫ, ᱚᱱᱟ ᱢᱟ ᱫᱩᱠ ᱠᱟᱛᱷᱟ, ᱚᱱᱮ ᱚᱱᱠᱟ ᱯᱮ ᱧᱮᱞ ᱥᱟᱸᱜᱮ ᱠᱮᱜᱼᱟ ᱛᱟᱵᱚᱱ᱾ ᱟᱨ ᱚᱱᱟ ᱠᱟᱛᱷᱟ ᱜᱮ ᱤᱧ ᱦᱚᱸ ᱱᱤᱛᱚᱜ ᱤᱧ ᱩᱭᱦᱟᱹᱨ ᱠᱷᱟᱱ ᱫᱚ ᱫᱩᱠ ᱜᱤᱧ ᱵᱩᱡᱷᱟᱹᱣᱮᱫᱼᱟ᱾ ᱟᱨ ᱚᱱᱮ ᱚᱱᱠᱟ ᱱᱮᱥ ᱦᱚᱸ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱤᱧ ᱵᱟᱹᱧ ᱥᱮᱱ ᱫᱟᱲᱮᱭᱟᱫᱼᱟ᱾ ᱟᱹᱰᱤ ᱫᱩᱠ, ᱢᱮᱱᱠᱷᱟᱱ ᱟᱹᱰᱤ ᱫᱩᱠ ᱜᱮ ᱵᱩᱡᱷᱟᱹᱜ ᱠᱟᱱᱟ ᱛᱟᱵᱚᱱ᱾ ᱟᱨ ᱚᱸᱰᱮ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱩᱱᱟᱹᱜ ᱜᱮᱫᱟᱨᱤᱝ ᱴᱩᱨᱱᱟᱢᱮᱱᱴ ᱠᱟᱱᱟ ᱪᱮ, ᱢᱟᱱᱮ ᱯᱩᱨᱟᱹ ᱢᱟᱱᱮ ᱱᱟᱜ ᱯᱮ ᱵᱟᱲᱟᱭ ᱜᱮᱭᱟ ᱛᱟᱵᱚᱱ ᱪᱮᱫ ᱞᱮᱠᱟᱱ ᱴᱩᱨᱱᱟᱢᱮᱱᱴ ᱠᱟᱱᱟ, ᱯᱩᱨᱟᱹ ᱜᱮᱫᱟᱨᱤᱝ ᱯᱷᱮᱢᱟᱥ ᱴᱩᱨᱱᱟᱢᱮᱱᱴ ᱠᱟᱱᱟ᱾ ᱟᱨ ᱚᱸᱰᱮ ᱫᱚ ᱡᱚᱛᱚ ᱜᱮ ᱠᱷᱮᱞ ᱥᱟᱱᱟ ᱜᱮᱭᱟ, ᱢᱟᱱᱮ ᱵᱟᱝ ᱜᱟᱱᱤᱡ ᱦᱚᱸ ᱢᱟᱱᱮ ᱚᱸᱰᱮ ᱠᱷᱮᱞ ᱨᱮᱱᱟᱜ ᱢᱚᱠᱟ ᱜᱮ ᱵᱟᱠᱚ ᱧᱟᱢᱮᱫᱼᱟ ᱟᱹᱰᱤ ᱜᱟᱱ ᱯᱞᱮᱭᱟᱨ ᱛᱟᱵᱚᱱ᱾ ᱟᱨ ᱚᱸᱰᱮ ᱤᱧ ᱦᱚᱸ 2 ᱵᱚᱪᱷᱚᱨ ᱫᱤᱱ ᱵᱟᱹᱧ ᱥᱮᱱ ᱫᱟᱲᱮᱭᱟᱫᱟ, ᱱᱚᱣᱟ ᱫᱷᱟᱣ ᱩᱱᱟᱹᱜ ᱟᱥᱟᱧ ᱫᱚᱦᱚ ᱞᱮᱫᱼᱟ ᱛᱟᱵᱚᱱ, ᱵᱟᱹᱧ ᱥᱮᱱ ᱫᱟᱲᱮᱭᱟᱫᱼᱟ, ᱚᱱᱠᱟ ᱫᱩᱠ ᱵᱩᱡᱷᱟᱹᱜ ᱠᱟᱱᱟ᱾ ᱚᱱᱟ ᱠᱟᱛᱷᱟ ᱱᱤᱛᱚᱜ ᱤᱧ ᱩᱭᱦᱟᱹᱨᱮᱫ ᱠᱷᱟᱱ ᱢᱟᱱᱮ ᱟᱹᱰᱤ ᱫᱩᱠ ᱜᱮ ᱵᱩᱡᱷᱟᱹᱜ ᱠᱟᱱᱟ ᱛᱟᱵᱚᱱ᱾ ᱟᱫᱚ ᱚᱱᱮ ᱚᱱᱠᱟ ᱱᱮᱥ ᱦᱚᱸ ᱵᱟᱹᱧ ᱥᱮᱱ ᱫᱟᱲᱮᱭᱟᱫᱟ, ᱚᱱᱟ ᱮᱴᱠᱮᱴᱚᱬᱮ ᱯᱨᱚᱵᱞᱮᱢ ᱠᱷᱟᱹᱛᱤᱨ ᱛᱮ ᱱᱟᱦᱟᱜ ᱛᱟᱵᱚᱱ᱾ ᱟᱨ ᱢᱟᱹᱱᱢᱤ ᱡᱤᱵᱚᱱ ᱨᱮᱱᱟᱜ ᱪᱮᱫ ᱜᱮᱨᱮᱱᱴᱤ ᱦᱚᱸ ᱵᱟᱹᱪᱩᱜᱼᱟ, ᱴᱟᱴᱠᱟ ᱛᱤᱱᱨᱮ ᱪᱮᱫ ᱪᱤᱠᱟᱹᱜᱼᱟ ᱛᱟᱵᱚᱱ ᱱᱤᱡᱮ ᱦᱚᱸ ᱵᱟᱢ ᱴᱷᱤᱠᱟᱹ ᱫᱟᱲᱮᱭᱟᱜᱼᱟ᱾ ᱢᱟᱱᱮ ᱚᱱᱠᱟᱜᱮ ᱯᱨᱚᱵᱞᱮᱢ ᱮᱴᱠᱮᱴᱚᱬᱮ ᱦᱮᱡ ᱮᱱᱟ, ᱟᱨ ᱪᱤᱠᱟᱹ ᱢᱟ ᱡᱟᱦᱟᱸ ᱟᱥᱟ ᱢᱚᱱᱮ ᱛᱟᱦᱮᱸ ᱞᱮᱱᱟ ᱵᱟᱹᱧ ᱥᱮᱱ ᱫᱟᱲᱮᱭᱟᱫᱼᱟ᱾ ᱟᱫᱚ ᱫᱩᱠ ᱢᱟ ᱵᱩᱡᱷᱟᱹᱜ ᱠᱟᱱ ᱜᱮᱭᱟ, ᱚᱱᱟ ᱩᱭᱦᱟᱹᱨ ᱠᱟᱛᱮᱫ ᱦᱚᱸ ᱢᱤᱫ ᱞᱮᱛᱟᱲ ᱚᱱᱟ ᱩᱭᱦᱟᱹᱨ ᱠᱟᱛᱮᱫ ᱦᱚᱸ ᱟᱜᱟᱢ ᱛᱟᱲᱟᱢ ᱰᱟᱦᱟᱨ ᱨᱮ ᱢᱟᱱᱮ ᱟᱨᱦᱚᱸ ᱡᱟᱦᱟᱸ ᱚᱱᱟ ᱥᱟᱹᱜᱩᱱᱟᱜ ᱪᱮᱫ ᱮᱢ ᱚᱥᱟᱹᱜᱩᱱᱟ, ᱟᱫᱚ ᱚᱱᱟ ᱩᱭᱦᱟᱹᱨ ᱠᱟᱛᱮᱫ ᱦᱚᱸ ᱵᱟᱭ ᱜᱟᱱᱚᱜᱼᱟ᱾ ᱟᱫᱚ ᱚᱱᱟᱜᱮ ᱢᱟᱱᱮ ᱢᱤᱫ ᱫᱷᱟᱣ ᱩᱭᱦᱟᱹᱨ ᱦᱤᱡᱩᱜ ᱠᱷᱟᱱ ᱫᱩᱠ ᱵᱩᱡᱷᱟᱹᱜ ᱜᱮᱭᱟ ᱛᱟᱵᱚᱱ᱾ ᱟᱨ ᱥᱟᱱᱛᱟᱞᱤ ᱯᱟᱨᱜᱟᱱᱟ ᱫᱤᱥᱚᱢ ᱨᱮᱢᱟ ᱱᱟᱦᱟᱜ ᱚᱱᱮ ᱚᱱᱠᱟ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱢᱟ ᱟᱹᱰᱤ ᱧᱩᱛᱩᱢᱟᱱ ᱴᱩᱨᱱᱟᱢᱮᱱᱴ᱾ ᱚᱱᱟ ᱥᱟᱱᱛᱟᱞᱤ ᱯᱟᱨᱜᱟᱱᱟ ᱥᱩᱢᱩᱝ ᱫᱚ ᱵᱟᱝᱟ, ᱯᱩᱨᱟᱹ ᱪᱮᱫ ᱤᱧ ᱢᱮᱱᱟ, ᱡᱷᱟᱲᱠᱷᱚᱸᱰ, ᱳᱰᱤᱥᱟ, ᱢᱟᱱᱮ ᱯᱩᱨᱟᱹ ᱵᱮᱝᱜᱚᱞ, ᱡᱷᱟᱲᱠᱷᱚᱸᱰ, ᱳᱰᱤᱥᱟ, ᱵᱤᱦᱟᱨ, ᱵᱮᱝᱜᱚᱞ, ᱢᱟᱱᱮ ᱯᱩᱨᱟᱹ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱᱟ ᱥᱟᱱᱛᱟᱞᱤ ᱯᱟᱨᱜᱟᱱᱟ, ᱵᱟᱝ, ᱤᱭᱟᱹ, ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱛᱟᱵᱚᱱ᱾ ᱟᱫᱚ ᱚᱱᱮ ᱚᱱᱠᱟᱱᱟᱜ ᱤᱧ ᱦᱚᱸ ᱵᱟᱹᱧ ᱥᱮᱱ ᱫᱟᱲᱮᱭᱟᱫᱟ, ᱫᱩᱠ ᱢᱟ ᱵᱩᱡᱷᱟᱹᱜ ᱠᱟᱱ ᱜᱮᱭᱟ᱾ ᱟᱫᱚ ᱥᱟᱱᱛᱟᱞᱤ ᱯᱟᱨᱜᱟᱱᱟ ᱫᱤᱥᱚᱢ ᱨᱮᱱᱟᱜ ᱟᱨ ᱢᱤᱫᱴᱟᱝ ᱯᱷᱩᱴᱵᱚᱞ ᱴᱩᱨᱱᱟᱢᱮᱱᱴ ᱢᱮᱱᱟᱜᱼᱟ, ᱟᱨ ᱱᱚᱣᱟ ᱢᱟᱥᱚ ᱜᱮ ᱱᱟᱦᱟᱜ ᱛᱟᱵᱚᱱ᱾ ᱟᱫᱚ ᱚᱠᱟᱨᱮ, ᱪᱮᱫ ᱡᱟᱭᱜᱟ ᱨᱮ, ᱛᱤᱱᱟᱹᱜ ᱛᱟᱹᱨᱤᱠᱷ ᱢᱮᱱᱟᱜᱼᱟ, ᱚᱱᱟ ᱱᱟᱦᱟᱜ ᱵᱷᱤᱰᱤᱭᱳ ᱨᱮ ᱡᱚᱲᱟᱣ ᱛᱟᱦᱮᱱ ᱯᱮ ᱱᱟᱦᱟᱜ, ᱤᱧ ᱞᱟᱹᱭ ᱟᱯᱮᱭᱟ ᱛᱟᱵᱚᱱ᱾ ᱥᱟᱱᱛᱟᱞᱤ ᱯᱟᱨᱜᱟᱱᱟ ᱫᱤᱥᱚᱢ ᱢᱟ ᱱᱟᱦᱟᱜ ᱚᱱᱮ ᱚᱱᱠᱟ ᱵᱟᱹᱧ ᱥᱮᱱ ᱫᱟᱲᱮᱭᱟᱜ ᱜᱮᱭᱟ ᱱᱟᱦᱟᱜ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ᱾ ᱟᱫᱚ ᱢᱮᱱᱮᱫᱼᱟ ᱥᱟᱱᱛᱟᱞᱤ ᱯᱟᱨᱜᱟᱱᱟ ᱫᱤᱥᱚᱢ ᱨᱮᱱᱟᱜ ᱱᱚᱣᱟ ᱢᱟᱥᱚ ᱢᱤᱫᱴᱟᱝ ᱟᱹᱰᱤ ᱧᱩᱛᱩᱢᱟᱱ ᱴᱩᱨᱱᱟᱢᱮᱱᱴ ᱠᱟᱱᱟ, ᱟᱫᱚ ᱮᱸᱰᱮ ᱨᱮᱦᱚᱸᱧ ᱥᱮᱱᱚᱜ ᱤᱧ ᱢᱮᱱᱮᱫᱼᱟ᱾ ᱟᱫᱚ ᱴᱷᱤᱠ ᱜᱮᱭᱟ, ᱵᱷᱤᱰᱤᱭᱳ ᱨᱮ ᱱᱟᱦᱟᱜ ᱡᱚᱲᱟᱣ ᱛᱟᱦᱮᱱ ᱯᱮ, ᱚᱠᱟᱨᱮ ᱦᱩᱭᱩᱜ ᱠᱟᱱᱟᱧ ᱞᱟᱹᱭ ᱥᱚᱫᱚᱨ ᱟᱯᱮᱭᱟ᱾ ᱟᱨ ᱫᱟᱠᱟ ᱠᱚ ᱱᱟᱦᱟᱜ ᱵᱟᱹᱧ ᱡᱚᱢ ᱟᱠᱟᱫᱼᱟ ᱱᱤᱛᱚᱜ ᱱᱟᱦᱟᱜ, ᱟᱨ ᱠᱤᱪᱷᱩ ᱜᱷᱟᱹᱲᱤ ᱯᱚᱨᱮ ᱤᱧ ᱦᱚᱸ ᱨᱟᱭᱨᱚᱝᱯᱩᱨ ᱜᱟᱲ ᱵᱟᱡᱟᱨ ᱱᱟᱦᱟᱜ ᱤᱧ ᱥᱮᱱ ᱧᱚᱜ, ᱠᱟᱹᱢᱤ ᱠᱟᱹᱴᱤᱡ ᱢᱮᱱᱟᱜ ᱧᱚᱜ ᱛᱟᱵᱚᱱ᱾ ᱟᱨ ᱥᱤᱛᱩᱝ ᱢᱟ ᱠᱮᱴᱮᱡ ᱜᱮ ᱵᱩᱡᱷᱟᱹᱜ ᱠᱟᱱᱟ ᱛᱟᱵᱚᱱ᱾ ᱟᱨ ᱵᱟᱹᱭ ᱵᱟᱹᱭ ᱛᱮ ᱥᱤᱛᱩᱝ ᱫᱤᱱ ᱦᱚᱸ ᱱᱟᱦᱟᱜ ᱵᱚᱞᱚᱭᱮᱱᱟ, ᱟᱨ ᱢᱟᱨᱪ ᱢᱟᱥ ᱥᱮᱫ ᱠᱷᱚᱱᱟᱜ ᱢᱟ ᱱᱟᱦᱟᱜ ᱠᱮᱴᱮᱡ ᱥᱤᱛᱩᱝ ᱵᱩᱡᱷᱟᱹᱜᱼᱟ ᱱᱟᱦᱟᱜ᱾ ᱟᱨ ᱡᱟᱦᱟᱸ ᱱᱟᱦᱟᱜ ᱚᱣᱟᱱ ᱰᱮ ᱴᱩᱨᱱᱟᱢᱮᱱᱴ ᱠᱚ ᱡᱟᱦᱟᱸ ᱛᱤᱱᱟᱹᱜ ᱪᱟᱹᱞᱩ ᱟᱠᱟᱱᱟ, ᱚᱱᱟ ᱫᱚ ᱱᱟᱦᱟᱜ ᱡᱟᱦᱟᱸ ᱵᱩᱡᱷᱟᱹᱜ ᱠᱟᱱᱟ, ᱱᱚᱣᱟ ᱢᱟᱥᱚ ᱜᱮ ᱱᱟᱦᱟᱜ, ᱱᱚᱣᱟ ᱢᱟᱥᱚ ᱵᱷᱳᱨ ᱜᱮ ᱱᱟᱦᱟᱜ ᱴᱩᱨᱱᱟᱢᱮᱱᱴ ᱠᱚᱫᱚ ᱦᱩᱭᱩᱜᱼᱟ ᱯᱟᱞᱮᱫ᱾ ᱪᱮᱫᱟᱜ ᱥᱮ ᱦᱤᱡᱩᱜ ᱢᱟᱥᱚ ᱥᱮᱫ ᱠᱷᱚᱱᱟᱜ ᱢᱟ ᱱᱟᱦᱟᱜ ᱛᱟᱵᱚᱱ ᱥᱤᱛᱩᱝ ᱫᱤᱱ ᱱᱟᱦᱟᱜ ᱮ ᱞᱮᱵᱮᱫᱟ ᱪᱮ, ᱮᱱᱠᱷᱟᱱ ᱦᱤᱡᱩᱜ ᱢᱟᱥᱚ ᱥᱮᱫ ᱠᱷᱚᱱᱟᱜ ᱫᱚ ᱱᱟᱦᱟᱜ ᱚᱣᱟᱱ ᱰᱮ ᱴᱩᱨᱱᱟᱢᱮᱱᱴ ᱠᱚᱫᱚ ᱱᱟᱦᱟᱜ ᱚᱱᱠᱟ ᱫᱚ ᱵᱟᱭ ᱦᱩᱭᱩᱜᱼᱟ᱾ ᱟᱹᱰᱤ ᱪᱷᱚᱲᱮ ᱵᱷᱟᱜᱮ ᱢᱤᱫᱴᱟᱝ ᱵᱟᱨᱭᱟ ᱜᱟᱱ ᱜᱮ ᱱᱟᱦᱟᱜ ᱦᱩᱭᱩᱜ ᱠᱷᱟᱱ, ᱚᱱᱟ ᱵᱟᱹᱧ ᱢᱮᱱ ᱫᱟᱲᱮᱭᱟᱜᱼᱟ ᱚᱠᱟ ᱠᱚᱨᱮ ᱦᱩᱭᱩᱜ ᱠᱷᱟᱱ᱾ ᱟᱫᱚ ᱤᱧᱟᱹᱜ ᱦᱤᱥᱟᱹᱵ ᱛᱮᱫᱚ ᱱᱟᱦᱟᱜ ᱱᱚᱣᱟ ᱢᱟᱥᱚ ᱵᱷᱳᱨ ᱜᱮ ᱱᱟᱦᱟᱜ ᱚᱣᱟᱱ ᱰᱮ ᱴᱩᱨᱱᱟᱢᱮᱱᱴ ᱠᱚᱫᱚ ᱱᱟᱦᱟᱜ ᱢᱮᱱᱟᱜᱼᱟ᱾ ᱟᱨ ᱱᱚᱣᱟ ᱢᱟᱥᱚ ᱱᱟᱦᱟᱜ ᱢᱮᱱᱟᱜ ᱜᱮᱭᱟ ᱛᱟᱵᱚᱱ, ᱚᱠᱟ ᱠᱚᱨᱮ ᱱᱟᱦᱟᱜ ᱢᱮᱱᱟᱜᱼᱟ᱾ ᱟᱨ ᱚᱱᱮ ᱚᱱᱠᱟ ᱱᱟᱦᱟᱜ ᱞᱮ ᱥᱮᱱᱚᱜ ᱠᱷᱟᱱ ᱢᱟ ᱱᱟᱦᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱵᱟᱲᱟᱭ ᱦᱚᱪᱚ ᱯᱮᱭᱟ ᱛᱟᱵᱚᱱ᱾ ᱟᱨ ᱵᱟᱵᱟ ᱱᱟᱦᱟᱜ ᱱᱤᱛᱚᱜ ᱫᱚ ᱠᱟᱹᱢᱤ ᱵᱟᱲᱟ ᱠᱚᱨᱮ ᱜᱮ ᱢᱮᱱᱟᱭᱟ᱾ ᱟᱨ ᱫᱟᱠᱟ ᱫᱚᱵᱚᱱ ᱡᱚᱢ ᱠᱟᱜᱼᱟ ᱥᱮ ᱵᱟᱝ? ᱟᱹᱣᱨᱤᱭᱟ᱾ ᱟᱨ ᱪᱮᱫ ᱵᱮᱱᱟᱣᱮᱫᱼᱟ? ᱚᱱᱟ ᱥᱤᱞᱯᱤᱧ ᱵᱮᱱᱟᱣ ᱦᱩᱭᱩᱜ ᱠᱟᱱᱟ ᱥᱮ? ᱥᱤᱞᱯᱤᱧ? ᱦᱳᱭ᱾ ᱱᱚᱣᱟ ᱫᱚ ᱤᱭᱟᱹ, ᱠᱩᱞᱦᱤ ᱥᱤᱞᱯᱤᱧ? ᱠᱩᱞᱦᱤ ᱥᱤᱞᱯᱤᱧ ᱦᱟᱸᱰᱮ᱾ ᱟᱫᱚ ᱱᱚᱣᱟ ᱫᱚ ᱱᱟᱦᱟᱜ ᱪᱮᱫ ᱠᱷᱤᱞᱟᱹ? ᱱᱚᱣᱟ ᱫᱚ ᱠᱩᱰᱤ ᱠᱷᱤᱞᱟᱹ ᱦᱟᱹᱠᱩᱢ ᱫᱚ ᱵᱮᱱᱟᱣ ᱦᱩᱭᱩᱜ ᱠᱟᱱᱟ᱾ ᱠᱩᱰᱤ ᱠᱷᱤᱞᱟᱹ, ᱟᱪᱪᱷᱟ᱾ ᱦᱳᱭ᱾ ᱟᱫᱚ ᱪᱮᱫ ᱞᱮᱠᱟ ᱥᱤᱞᱯᱤᱧ ᱫᱚ ᱟᱹᱣᱨᱤᱢ ᱠᱚᱢᱯᱞᱤᱴᱟ? ᱟᱹᱣᱨᱤ, ᱚᱱᱟ ᱯᱟᱹᱧᱡᱽᱨᱤ ᱵᱮᱱᱟᱣ ᱦᱩᱭᱩᱜ ᱠᱟᱱᱟ᱾ ᱯᱟᱹᱧᱡᱽᱨᱤ? ᱦᱳᱭ᱾ ᱱᱚᱣᱟ ᱫᱚ ᱱᱟᱦᱟᱜ ᱵᱟᱱᱟᱨ ᱯᱟᱥᱴᱟ᱾ ᱟᱨ ᱛᱟᱞᱟ ᱨᱮ ᱱᱟᱦᱟᱜ? ᱛᱟᱞᱟ ᱨᱮ ᱢᱤᱫᱴᱮᱱ ᱟᱨ ᱢᱩᱪᱟᱹᱫ ᱢᱩᱪᱟᱹᱫ ᱵᱟᱨᱭᱟ᱾ ᱟᱪᱪᱷᱟ᱾ ᱟᱨ ᱫᱟᱠᱟ ᱠᱚ ᱵᱟ ᱡᱚᱢ ᱢᱮ᱾ ᱦᱚᱸ, ᱱᱤᱛᱚᱜ ᱡᱚᱢ ᱦᱩᱭᱩᱜᱼᱟ᱾ ᱫᱟᱠᱟ ᱠᱚ ᱵᱟᱢ ᱡᱚᱢᱮᱫ, ᱟᱹᱰᱤ ᱰᱮᱢᱮᱡᱽ ᱫᱷᱟᱨᱟ ᱜᱮ ᱧᱮᱞᱮᱫ ᱢᱮᱭᱟ᱾ ᱦᱚᱸ, ᱚᱱᱠᱟ ᱫᱚ᱾ ᱪᱮᱸᱜᱷᱟ ᱜᱮ ᱵᱟᱹᱧ ᱧᱮᱞᱮᱫ ᱢᱮᱭᱟ᱾ ᱦᱮᱸ, ᱚᱱᱠᱟ ᱡᱚᱢ ᱴᱷᱤᱠ ᱵᱟᱝ ᱛᱚ᱾ ᱡᱚᱢ ᱴᱷᱤᱠ ᱵᱟᱝ, ᱟᱫᱚ ᱠᱟᱹᱢᱤ ᱨᱮᱜᱮ ᱡᱟᱹᱥᱛᱤ ᱫᱷᱮᱭᱟᱱᱮᱢ ᱮᱢᱟᱜ ᱠᱟᱱᱟ᱾ ᱦᱮᱸ᱾ ᱱᱤᱛᱚᱜ ᱡᱚᱢ ᱦᱩᱭᱩᱜᱼᱟ ᱱᱟᱦᱟᱜ᱾ ᱦᱳᱭ, ᱡᱚᱢ ᱢᱮ, ᱴᱟᱭᱤᱢ ᱴᱮᱵᱩᱞ ᱨᱮ ᱡᱚᱢ ᱩᱛᱟᱹᱨ ᱢᱮ᱾ ᱟᱨ ᱛᱮᱦᱮᱧ ᱫᱚ ᱱᱟᱦᱟᱜ ᱚᱲᱟᱜ ᱥᱮᱫ ᱨᱮᱜᱮ ᱠᱟᱹᱢᱤ ᱠᱚᱢᱟ ᱪᱟᱵᱟ ᱟᱠᱟᱱᱟ ᱯᱟᱪᱮ? ᱦᱳᱭ, ᱱᱚᱣᱟ ᱡᱷᱟᱹᱱᱴᱤ ᱮᱴᱮᱫ ᱠᱚᱜᱮ ᱱᱟᱦᱟᱜ ᱢᱮᱱᱟᱜᱼᱟ ᱱᱤᱛᱚᱝ᱾ ᱡᱷᱟᱹᱱᱴᱤ ᱮᱴᱮᱫ ᱟᱨ ᱱᱟᱦᱟᱜ ᱱᱚᱣᱟ ᱤᱭᱟᱹ ᱥᱤᱞᱯᱤᱧ ᱵᱮᱱᱟᱣ ᱱᱟᱦᱟᱜ᱾ ᱟᱨ ᱤᱧ ᱠᱷᱚᱱᱟᱜ ᱦᱩᱰᱤᱧ ᱵᱤᱴᱤ ᱫᱚ ᱦᱟᱱᱛᱮ ᱨᱮ ᱚᱱᱟ ᱯᱟᱞᱦᱟ ᱠᱚ ᱡᱚᱜ ᱤᱭᱟᱹ ᱠᱟᱜ ᱠᱟᱱᱟ, ᱥᱟᱢᱴᱟᱣ ᱠᱟᱜ ᱠᱟᱱᱟᱭ᱾ ᱟᱨ ᱟᱭᱳ ᱫᱚ ᱵᱟ? ᱩᱱᱤ ᱠᱷᱟᱹᱨᱟᱹᱭ ᱥᱮᱫ ᱪᱟᱞᱟᱣ ᱟᱠᱟᱱᱟ᱾ ᱠᱷᱟᱹᱨᱟᱹᱭ ᱥᱮᱫ ᱥᱮᱱ ᱟᱠᱟᱱᱟ᱾ ᱦᱳᱭ᱾ ᱟᱪᱪᱷᱟ, ᱟᱫᱚ ᱤᱧ ᱦᱚᱸ ᱱᱤᱛᱚᱜ ᱫᱚ ᱱᱟᱦᱟᱜ ᱫᱟᱠᱟᱧ ᱡᱚᱢᱟ᱾ ᱟᱨ ᱫᱮᱞᱟ ᱢᱤᱫ ᱫᱷᱟᱣ ᱛᱮᱞᱟᱝ ᱡᱚᱢ ᱩᱛᱟᱹᱨᱟ᱾ ᱦᱚᱸ, ᱡᱚᱢ᱾ ᱟᱭᱳ ᱩᱛᱩ ᱠᱚ ᱤᱥᱤᱱ ᱠᱮᱫᱼᱟ ᱥᱮ? ᱤᱥᱤᱱ ᱠᱮᱜᱼᱟᱭ᱾ ᱤᱥᱤᱱ ᱠᱮᱜᱼᱟ᱾ ᱫᱮᱞᱟ ᱢᱤᱫ ᱫᱷᱟᱣ ᱛᱮᱞᱟᱝ ᱡᱚᱢᱟ ᱥᱟᱶ ᱥᱟᱶ᱾ ᱟᱨ ᱠᱟᱹᱢᱤ ᱠᱚᱨᱮ ᱡᱟᱹᱥᱛᱤ ᱠᱟᱹᱢᱤ ᱜᱮᱢ ᱫᱷᱮᱭᱟᱱᱟᱜ ᱠᱟᱱᱟ᱾ ᱚᱱᱟ ᱡᱚᱢ ᱧᱩ ᱨᱮ ᱰᱷᱤᱞᱟᱹᱭᱮᱫ ᱛᱮ ᱠᱟᱹᱴᱤᱡ ᱫᱩᱨᱵᱚᱞ ᱫᱷᱟᱨᱟ ᱧᱮᱞ ᱢᱮ, ᱡᱚᱢ ᱧᱩ ᱠᱚᱨᱮ ᱟᱞᱚᱢ ᱰᱷᱤᱞᱟᱹᱭᱟ᱾ ᱦᱳᱭ᱾ ᱡᱚᱢ ᱦᱩᱭᱩᱜᱼᱟ ᱱᱤᱛᱚᱜ᱾ ᱦᱳᱭ, ᱴᱷᱤᱠ ᱜᱮᱭᱟ᱾ ᱟᱫᱚ ᱚᱱᱮ ᱚᱱᱠᱟ ᱛᱟᱵᱚᱱ, ᱟᱨ ᱪᱮᱫ ᱤᱧ ᱢᱮᱱᱟ᱾ ᱴᱷᱤᱠ ᱜᱮᱭᱟ, ᱤᱧ ᱦᱚᱸ ᱱᱤᱛᱚᱜ ᱫᱟᱠᱟ ᱡᱚᱢ ᱵᱟᱲᱟ ᱠᱟᱛᱮ ᱨᱟᱭᱨᱚᱝᱯᱩᱨ ᱜᱟᱲ ᱵᱟᱡᱟᱨ ᱤᱧ ᱩᱴᱷᱟᱹᱜ ᱛᱟᱵᱚᱱ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱟᱨ ᱛᱮᱦᱮᱧᱟᱜ ᱵᱷᱤᱰᱤᱭᱳ ᱦᱚᱸ ᱤᱱᱴᱟᱨᱮᱥᱴᱤᱝ ᱫᱷᱟᱨᱟ ᱜᱮ ᱱᱟᱦᱟᱜ ᱦᱩᱭᱩᱜᱼᱟ ᱛᱟᱵᱚᱱ᱾ ᱛᱚ ᱴᱷᱤᱠ ᱜᱮᱭᱟ, ᱢᱟ ᱱᱚᱰᱮᱧ ᱢᱩᱪᱟᱹᱫ ᱦᱟᱛᱟᱲ ᱠᱟᱜ ᱠᱟᱱᱟ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱠᱚ ᱞᱩ ᱜᱚᱫ ᱟᱹᱫᱤᱧᱟ ᱛᱟᱵᱚᱱ᱾ ᱟᱨ ᱛᱮᱦᱮᱧᱟᱜ ᱟᱭᱴᱮᱢ ᱠᱚ ᱪᱮᱫ ᱠᱚ ᱢᱮᱱᱟᱜ ᱠᱟᱹᱴᱤᱡ ᱤᱧ ᱫᱮᱠᱷᱟ ᱥᱚᱫᱚᱨ ᱧᱚᱜ ᱯᱮᱭᱟ᱾ ᱟᱨ ᱱᱚᱣᱟ ᱢᱟ ᱱᱟᱦᱟᱜ ᱛᱟᱵᱚᱱ ᱞᱚᱞᱚ ᱢᱟᱹᱰᱤ ᱫᱟᱠᱟ ᱠᱟᱱᱟ᱾ ᱟᱨ ᱱᱚᱣᱟ ᱫᱚ ᱦᱚᱞᱟᱱᱟᱜ ᱦᱟᱹᱠᱩ ᱥᱟᱨᱮᱡ ᱛᱟᱵᱚᱱ, ᱦᱚᱞᱟ ᱟᱹᱭᱩᱵ ᱵᱮᱲᱟ ᱞᱮ ᱩᱛᱩ ᱞᱮᱫ ᱠᱚᱣᱟ, ᱚᱱᱟ ᱦᱟᱹᱠᱩ ᱯᱷᱨᱟᱭ ᱥᱟᱨᱮᱡ ᱠᱟᱱᱟ ᱱᱟᱜ ᱱᱚᱣᱟ ᱫᱚ ᱛᱟᱵᱚᱱ᱾ ᱟᱨ ᱱᱚᱣᱟ ᱫᱚ ᱟᱹᱞᱩ ᱟᱨ ᱤᱭᱟᱹ ᱠᱟᱱᱟ, ᱠᱟᱹᱨᱩᱭᱞᱟᱹ ᱵᱷᱟᱡᱟ᱾ ᱟᱨ ᱱᱚᱣᱟ ᱫᱚ ᱪᱮᱫ ᱠᱚ ᱢᱮᱱᱟ, ᱯᱩᱨᱟᱹᱭ ᱟᱲᱟᱜ ᱠᱚ, ᱵᱤᱞᱟᱹᱛᱤ ᱠᱚ, ᱪᱮᱫ ᱠᱚ ᱪᱚᱝ ᱛᱟᱵᱚᱱ᱾ ᱟᱨ ᱱᱚᱜᱼᱚᱭ ᱱᱚᱝᱠᱟ ᱱᱟᱜ ᱛᱮᱦᱮᱧᱟᱜ ᱟᱭᱴᱮᱢ ᱫᱚ ᱛᱟᱵᱚᱱ, ᱵᱟᱹᱥᱭᱟᱹᱢ ᱫᱟᱠᱟ ᱟᱭᱴᱮᱢ ᱛᱮᱦᱮᱧ ᱢᱮᱱᱫᱚ 10 ᱛᱟᱹᱨᱤᱠᱷ, ᱢᱚᱝᱜᱚᱞ ᱵᱟᱨ᱾ ᱟᱨ ᱴᱟᱭᱤᱢ ᱥᱟᱰᱮ ᱠᱟᱱᱟ 11ᱴᱟ ᱱᱟᱜ ᱥᱟᱰᱮ ᱪᱮᱛᱟᱱ ᱨᱮ ᱛᱟᱵᱚᱱ ᱛᱮᱦᱮᱧᱟᱜ ᱫᱤᱱ ᱨᱮᱱᱟᱜ ᱵᱟᱹᱥᱭᱟᱹᱢ ᱫᱟᱠᱟ item. A few moments later. ᱟᱨ ᱦᱚᱨᱚᱵᱚᱨᱚ ᱦᱚᱨᱚᱵᱚᱨᱚ ᱛᱮ ᱛᱟᱵᱚᱱ ᱴᱟᱭᱤᱢ ᱠᱚᱧ ᱥᱟᱰᱮ ᱦᱚᱪᱚ ᱠᱟᱱᱟ 12:46᱾ ᱟᱨ ᱫᱟᱠᱟ ᱡᱚᱢ ᱵᱟᱲᱟ ᱠᱚᱢᱯᱞᱤᱴ ᱵᱟᱲᱟ ᱠᱚᱛᱮ ᱫᱟᱹᱭ ᱛᱮᱧᱟᱝ ᱛᱟᱠᱚ ᱠᱚ ᱦᱮᱡ ᱧᱚᱜ ᱞᱮᱱᱟ, ᱮᱱᱠᱷᱟᱱ ᱩᱱᱠᱩ ᱥᱟᱞᱟᱜ ᱨᱚᱯᱚᱲ ᱵᱟᱲᱟ ᱠᱚ ᱵᱤᱫᱟᱹᱭ ᱵᱟᱲᱟ ᱠᱚᱛᱮ ᱜᱮ ᱱᱟᱦᱟᱜ ᱱᱚᱜᱼᱚ ᱱᱚᱝᱠᱟ ᱴᱟᱭᱤᱢ ᱤᱧ ᱥᱟᱰᱮ ᱦᱚᱪᱚ ᱠᱮᱫ ᱛᱟᱵᱚᱱ᱾ ᱟᱫᱚ ᱤᱧ ᱦᱚᱧ ᱩᱴᱷᱟᱹᱣ ᱩᱛᱟᱹᱨᱚᱜᱼᱟ ᱤᱧᱟᱹᱜ ᱥᱟᱫᱚᱢ ᱛᱮ, ᱢᱮᱱᱫᱚ ᱨᱟᱭᱨᱚᱝᱯᱩᱨ ᱜᱟᱲ ᱵᱟᱡᱟᱨ᱾ ᱟᱨ ᱱᱚᱜᱼᱚ ᱱᱚᱝᱠᱟᱱᱟᱜ ᱥᱟᱡ ᱥᱟᱯᱲᱟᱣ ᱠᱚᱫᱚᱧ ᱨᱮᱰᱤ ᱟᱠᱟᱱᱟ ᱛᱟᱵᱚᱱ᱾ ᱟᱫᱚ ᱤᱧᱟᱹᱜ ᱯᱩᱸᱰ ᱵᱩᱴ ᱱᱟᱜ ᱤᱧ ᱦᱚᱨᱚᱜ ᱠᱮᱫ ᱠᱷᱟᱱᱤᱧ ᱩᱴᱷᱟᱹᱣ ᱩᱛᱟᱹᱨᱚᱜᱼᱟ᱾ ᱟᱨ ᱫᱮᱠᱷᱟᱣ ᱧᱚᱜ ᱟᱯᱮᱭᱟᱹᱧ, ᱢᱟᱲᱟᱝ ᱠᱚᱯᱮ ᱧᱮᱞ ᱵᱟᱲᱟ ᱟᱠᱟᱫ ᱜᱮᱭᱟ ᱛᱟᱵᱚᱱ ᱵᱷᱤᱰᱤᱭᱳ ᱨᱮ, ᱟᱫᱚ ᱟᱨ ᱫᱚᱦᱲᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱱᱟᱭᱠᱤ ᱵᱩᱴ ᱠᱟᱱᱟ ᱛᱟᱵᱚᱱ᱾ ᱟᱨ ᱱᱚᱝᱠᱟᱱᱟᱜ ᱯᱩᱸᱰ ᱵᱩᱴ ᱡᱩᱫᱤ ᱱᱟᱦᱟᱜ ᱠᱤᱨᱤᱧ ᱥᱟᱱᱟ ᱯᱮᱭᱟ, ᱮᱱᱠᱷᱟᱱ ᱤᱧᱟᱹᱜ ᱤᱭᱩᱴᱩᱵᱽ ᱨᱮᱜᱮ ᱱᱟᱦᱟᱜ ᱞᱤᱝᱠ ᱤᱧ ᱮᱢ ᱠᱟᱜ ᱠᱟᱱᱟ ᱯᱨᱚᱰᱟᱠᱴ ᱨᱮᱱᱟᱜ, ᱮᱸᱰᱮ ᱠᱷᱚᱱᱟᱜ ᱦᱚᱸᱯᱮ ᱦᱟᱛᱟᱣ ᱫᱟᱲᱮᱭᱟᱜᱼᱟ ᱛᱟᱵᱚᱱ᱾ ᱟᱫᱚ ᱤᱧ ᱦᱚᱸᱧ ᱩᱴᱷᱟᱹᱣ ᱩᱛᱟᱹᱨᱚᱜᱼᱟ ᱨᱟᱭᱨᱚᱝᱯᱩᱨ ᱜᱟᱲ ᱵᱟᱡᱟᱨ᱾ ᱟᱨ ᱚᱲᱟᱜ ᱨᱮᱢᱟ ᱵᱟᱹᱪᱩᱜ ᱠᱚᱣᱟ ᱛᱟᱵᱚᱱ, ᱠᱷᱟᱹᱨᱟᱹᱭ ᱥᱮᱫ ᱠᱚ ᱥᱮᱱ ᱟᱠᱟᱱᱟ ᱵᱟᱵᱟ ᱟᱭᱳ ᱛᱟᱠᱚ᱾ ᱟᱨ ᱦᱤᱡᱩᱜ ᱫᱚ ᱱᱟᱦᱟᱜ ᱤᱧ ᱦᱚᱸ ᱞᱚᱜᱚᱱ ᱠᱟᱹᱢᱤ ᱠᱚ ᱪᱟᱵᱟ ᱵᱟᱲᱟ ᱠᱟᱛᱮᱫ ᱤᱧ ᱦᱤᱡᱩᱜᱼᱟ᱾ ᱪᱮᱫᱟᱜ ᱥᱮ ᱱᱟᱦᱟᱜ ᱟᱨᱦᱚᱸ ᱟᱹᱭᱩᱵ ᱵᱮᱲᱟ ᱟᱞᱮ ᱟᱹᱛᱩ ᱜᱚᱰᱟ ᱥᱮᱫ ᱯᱨᱮᱠᱴᱤᱥ ᱵᱟᱲᱟ ᱠᱟᱹᱴᱤᱡ ᱤᱧ ᱥᱮᱱ ᱧᱚᱜᱚᱜᱼᱟ᱾ ᱟᱨ ᱟᱹᱭᱩᱵ ᱦᱚᱸᱧ ᱥᱮᱱᱚᱜᱼᱟ, ᱥᱮᱛᱟᱜ ᱦᱚᱸ ᱵᱟᱨ ᱵᱮᱲᱟ ᱯᱨᱮᱠᱴᱤᱥ ᱦᱩᱭᱩᱜᱼᱟ ᱛᱟᱵᱚᱱ᱾ ᱟᱨ ᱴᱷᱤᱠ ᱜᱮᱭᱟ ᱛᱚᱵᱮ, ᱟᱨ ᱥᱩᱵᱤᱫᱷᱟ ᱚᱥᱩᱵᱤᱫᱷᱟ ᱠᱚᱢᱟ ᱚᱱᱮ ᱚᱱᱠᱟ ᱛᱟᱦᱮᱱ ᱠᱟᱱ ᱜᱮᱭᱟ᱾ ᱢᱮᱪ ᱠᱚᱦᱚᱸ ᱵᱚᱦᱩᱛ ᱜᱟᱱ ᱜᱮ ᱵᱟᱹᱧ ᱮᱴᱮᱱᱰ ᱜᱚᱫ ᱫᱟᱲᱮᱭᱟᱜ ᱠᱟᱱᱟ᱾ ᱤᱧ ᱦᱚᱸ ᱟᱹᱰᱤ ᱫᱩᱠᱤᱧ ᱵᱩᱡᱷᱟᱹᱣᱮᱫᱼᱟ ᱛᱟᱵᱚᱱ, ᱠᱷᱮᱞᱳᱰ ᱦᱚᱲ, ᱮᱱᱮᱡ ᱯᱟᱹᱨᱠᱟᱹᱣ ᱡᱟᱸᱜᱟ, ᱜᱚᱰᱟ ᱨᱮ ᱢᱚᱭᱫᱟᱱ ᱨᱮ ᱵᱟᱢ ᱟᱬᱜᱚᱱ ᱠᱷᱟᱱ ᱢᱟᱱᱮ ᱮᱴᱟᱜ ᱜᱮ ᱵᱩᱡᱷᱟᱹᱜᱼᱟ ᱦᱚᱲᱢᱚ ᱠᱚᱦᱚᱸ᱾ ᱟᱫᱚ ᱴᱷᱤᱠ ᱜᱮᱭᱟ, ᱤᱧ ᱩᱴᱷᱟᱹᱣ ᱩᱛᱟᱹᱨᱚᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱪᱮᱫ ᱠᱟᱹᱢᱤ ᱱᱟᱦᱟᱜ ᱤᱧ ᱥᱮᱱᱚᱜ ᱠᱟᱱᱟᱧ ᱵᱟᱲᱟᱭ ᱦᱚᱪᱚ ᱯᱮᱭᱟ ᱛᱟᱵᱚᱱ᱾ ᱟᱨ ᱵᱟᱵᱟ ᱦᱚᱸ ᱠᱷᱟᱹᱨᱟᱹᱭ ᱥᱮᱫ ᱠᱷᱚᱱᱟᱜ ᱮ ᱦᱮᱡ ᱜᱚᱫ ᱮᱱᱟ ᱱᱤᱛᱚᱜ ᱜᱮ᱾ ᱫᱟᱠᱟᱢ ᱡᱚᱢ ᱠᱮᱫᱼᱟ ᱥᱮ ᱵᱟᱝ? ᱦᱚᱸ, ᱡᱚᱢ ᱦᱩᱭᱱᱟ᱾ ᱡᱚᱢ ᱟᱠᱟᱫ ᱟᱢ ᱛᱚ? ᱯᱩᱨᱟᱹ ᱴᱟᱭᱤᱴ? ᱦᱚᱸ᱾ ᱮᱱᱟᱝ ᱫᱚ ᱰᱷᱤᱞᱟᱹ ᱫᱷᱟᱨᱟ ᱧᱮᱞᱮᱫ ᱢᱮ ᱛᱟᱦᱮᱸᱫ, ᱱᱤᱛᱚᱜ ᱫᱚ ᱠᱤᱪᱷᱤ ᱠᱮᱴᱮᱡ ᱫᱷᱟᱨᱟ ᱧᱮᱞᱮᱫ ᱢᱮ᱾ ᱡᱚᱢ ᱠᱮᱫ ᱟᱢ ᱪᱮ? ᱦᱳᱭ᱾ ᱟᱨ ᱟᱭᱳ ᱫᱚ? ᱠᱷᱟᱹᱨᱟᱹᱭ ᱥᱮᱫ ᱨᱮ ᱢᱮᱱᱟᱭᱟ᱾ ᱵᱟᱹᱜᱤᱭᱟᱫ ᱫᱮᱭᱟᱢ? ᱵᱟᱢ ᱟᱹᱜᱩ ᱛᱚᱨᱟ ᱞᱮᱫᱮᱭᱟ? ᱦᱳᱭ᱾ ᱩᱱᱤ ᱫᱩᱲᱩᱵ ᱟᱠᱟᱱᱟ ᱚᱸᱰᱮ᱾ ᱫᱩᱲᱩᱵ ᱟᱠᱟᱱᱟᱭ, ᱦᱳᱭᱛᱚ᱾ ᱟᱢ ᱪᱟᱞᱟᱣ ᱦᱤᱡᱩᱜ ᱠᱷᱟᱱ ᱫᱚ᱾ ᱦᱳᱭ, ᱟᱨ ᱨᱟᱭᱨᱚᱝᱯᱩᱨ ᱤᱧ ᱥᱮᱱᱚᱜ ᱠᱟᱱᱟ, ᱪᱮᱫ ᱠᱚᱧ ᱟᱹᱜᱩ ᱛᱚᱨᱟ ᱟᱢᱟ? ᱦᱚᱸ, ᱚᱱᱠᱟ᱾ ᱦᱮᱸ? ᱦᱮᱸ, ᱡᱚᱢᱟᱜ ᱠᱚᱜᱮ᱾ ᱪᱮᱫ ᱞᱮᱠᱟᱱᱟᱜ ᱡᱚᱢ ᱡᱚᱢᱟ ᱮᱱᱛᱮᱫ? ᱟᱢᱟᱜ ᱯᱷᱮᱵᱟᱨᱟᱭᱤᱴ ᱡᱚᱢᱟᱜ ᱛᱟᱢ ᱵᱟᱲᱟᱭᱟᱹᱧ ᱪᱷᱳᱞᱟ᱾ ᱦᱮᱸ, ᱟᱨ ᱪᱷᱳᱞᱟ ᱪᱮᱫ ᱠᱚᱧ ᱟᱹᱜᱩ ᱛᱚᱨᱟ ᱟᱢᱟ? ᱦᱳᱭ, ᱤᱱᱟᱹ ᱯᱟᱠᱚᱲᱤ ᱠᱚ᱾ ᱯᱟᱹᱠᱟᱹᱲᱤ ᱠᱚ? ᱦᱳᱭ᱾ ᱟᱨ ᱤᱭᱟᱹ ᱠᱚᱫᱚ ᱪᱮᱫ ᱠᱚ ᱢᱮᱱᱟ, ᱯᱟᱹᱠᱟᱹᱲᱤ ᱜᱮ, ᱪᱷᱳᱞᱟ ᱠᱚ ᱟᱨ ᱮᱴᱟᱜ ᱠᱚᱫᱚ ᱵᱟᱝ? ᱦᱮᱲᱮᱢ ᱞᱟᱹᱰᱩ? ᱵᱟᱝᱟ᱾ ᱚᱱᱟ ᱢᱟ ᱦᱳᱭ, ᱤᱱᱟᱹ ᱠᱷᱟᱱ ᱜᱮ᱾ ᱤᱱᱟᱹ ᱠᱷᱟᱱ ᱜᱮ, ᱚᱱᱟ ᱢᱟ ᱫᱤᱱᱟᱹᱢ ᱡᱚᱢᱮᱜᱼᱟ᱾ ᱦᱳᱭ᱾ ᱱᱟᱣᱟ ᱫᱷᱟᱨᱟ ᱵᱟᱢ ᱡᱚᱢᱟ ᱨᱟᱭᱨᱚᱝᱯᱩᱨ ᱨᱮ? ᱟᱹᱰᱤ ᱵᱷᱮᱜᱟᱨᱟᱜ ᱧᱟᱢᱚᱜ ᱠᱟᱱ ᱫᱚ᱾ ᱚᱱᱟ ᱫᱚ ᱵᱟᱝ, ᱦᱮᱸ? ᱦᱳᱭ, ᱮᱱᱠᱷᱟᱱ ᱫᱚ ᱨᱟᱭᱨᱚᱝᱯᱩᱨ ᱨᱮ ᱚᱱᱟ ᱵᱟᱱᱟᱨ ᱛᱤ ᱛᱮᱢ ᱥᱟᱵ ᱞᱮ ᱩᱛᱟᱹᱨ ᱜᱮᱢ ᱡᱚᱢ ᱫᱟᱲᱮᱭᱟᱜᱼᱟ᱾ ᱟᱨ ᱯᱟᱹᱠᱲᱤ ᱠᱚᱦᱚᱸ ᱢᱤᱫᱴᱟᱝ ᱛᱤ ᱛᱮᱜᱮᱢ ᱡᱚᱢᱮᱜᱼᱟ᱾ ᱦᱳᱭ᱾ ᱟᱨ ᱴᱷᱤᱠ ᱜᱮᱭᱟ ᱛᱚᱵᱮ, ᱥᱮᱱ ᱩᱛᱟᱹᱨᱚᱜ ᱠᱟᱹᱱᱟᱹᱧ᱾ ᱦᱳᱭ᱾ ᱦᱳᱭ, ᱢᱟ ᱛᱚᱵᱮ ᱚᱲᱟᱜ ᱨᱮᱜᱮ ᱛᱟᱦᱮᱸ ᱦᱟᱛᱟᱲᱚᱜ ᱯᱮ, ᱞᱚᱜᱚᱱ ᱜᱮ ᱱᱟᱦᱟᱜ ᱤᱧ ᱦᱤᱡᱩᱜᱼᱟ᱾ ᱦᱚᱸ, ᱥᱤᱞᱯᱤᱧ ᱱᱟᱦᱟᱜ ᱵᱮᱱᱟᱣ ᱦᱩᱭᱩᱜᱼᱟ ᱱᱤᱛᱚᱜ᱾ ᱵᱮᱱᱟᱣ? ᱦᱳᱭ᱾ ᱱᱤᱛᱚᱜ ᱟᱢ ᱟᱹᱣᱨᱤᱢ ᱠᱚᱢᱯᱞᱤᱴ ᱫᱚ ᱵᱟᱪᱮ? ᱟᱹᱣᱨᱤ᱾ ᱟᱪᱪᱷᱟ, ᱴᱷᱤᱠ ᱜᱮᱭᱟ᱾ ᱦᱳᱭ ᱛᱚᱵᱮ ᱢᱟ᱾ ᱟᱨ ᱱᱤᱛᱚᱜ ᱨᱟᱭᱨᱚᱝᱯᱩᱨ ᱥᱮᱱᱚᱜ ᱢᱟᱲᱟᱝ ᱢᱮᱱᱫᱚ ᱱᱟᱦᱟᱜ ᱵᱟᱴ ᱢᱚᱝᱲᱟ ᱪᱮ ᱵᱟᱴ ᱵᱚᱝᱲᱟ ᱨᱮ ᱱᱟᱦᱟᱜ ᱢᱤᱱᱟᱹᱧᱟ ᱛᱟᱵᱚᱱ᱾ ᱜᱟᱹᱰᱤ ᱠᱟᱹᱴᱤᱡ ᱤᱧ ᱟᱹᱨᱩᱵ ᱧᱚᱜᱮᱜᱼᱟ᱾ ᱜᱟᱹᱰᱤ ᱦᱚᱸ ᱥᱟᱫᱚᱢ ᱞᱮᱠᱟ ᱠᱟᱢᱥᱟᱣ ᱦᱩᱭᱩᱜ ᱠᱟᱱ ᱫᱚ ᱛᱟᱵᱚᱱ, ᱚᱱᱟ ᱦᱚᱸ ᱵᱟᱢ ᱟᱹᱨᱩᱵ ᱛᱮᱦᱚᱸ ᱵᱟᱭ ᱜᱟᱱᱚᱜᱼᱟ᱾ ᱟᱨ ᱱᱟᱛᱮ ᱱᱚᱝᱠᱟ ᱛᱮᱢᱟ ᱱᱟᱦᱟᱜ ᱛᱟᱵᱚᱱ ᱟᱞᱮ ᱟᱹᱛᱩ ᱦᱚᱨ, ᱟᱨ ᱱᱟᱛᱮ ᱫᱚ ᱱᱟᱦᱟᱜ ᱛᱟᱵᱚᱱ ᱨᱟᱭᱨᱚᱝᱯᱩᱨ ᱱᱟᱦᱟᱜ᱾ ᱱᱚᱰᱮ ᱠᱷᱚᱱᱟᱜ ᱨᱟᱭᱨᱚᱝᱯᱩᱨ 2-3 ᱠᱤᱞᱳᱢᱤᱴᱟᱨ ᱜᱟᱱ ᱱᱟᱦᱟᱜ ᱦᱩᱭᱩᱜᱼᱟ᱾ ᱠᱤᱪᱷᱩ ᱜᱷᱟᱹᱲᱤᱡ ᱢᱟᱲᱟᱝ ᱨᱮᱫᱚ ᱨᱟᱭᱨᱚᱝᱯᱩᱨ ᱠᱚᱞᱮᱡᱽ ᱪᱷᱚᱠ ᱠᱚ, ᱟᱨ ᱱᱚᱰᱮ ᱫᱚ ᱱᱟᱦᱟᱜ ᱯᱮᱴᱨᱳᱞ ᱯᱟᱢᱯ ᱠᱟᱱᱟ᱾ ᱱᱚᱣᱟ ᱢᱮᱱ ᱫᱚ ᱱᱟᱦᱟᱜ ᱱᱚᱣᱟ ᱫᱚ ᱵᱟᱴ ᱵᱚᱝᱲᱟ ᱠᱟᱱᱟ ᱛᱟᱵᱚᱱ᱾ ᱟᱫᱚ ᱜᱟᱹᱰᱤ ᱜᱮ ᱱᱟᱦᱟᱜ ᱱᱚᱰᱮᱧ ᱟᱹᱨᱩᱵ ᱧᱚᱜᱮᱫ ᱫᱚ, ᱟᱫᱚ ᱟᱹᱨᱩᱵ ᱵᱟᱞᱟ ᱦᱚᱸ ᱱᱤᱛᱚᱜ ᱫᱟᱠᱟ ᱠᱟᱹᱴᱤᱡ ᱠᱤᱱ ᱡᱚᱢ ᱧᱚᱜᱮᱜᱼᱟ᱾ ᱩᱱᱠᱤᱱ ᱫᱟᱠᱟ ᱠᱤᱱ ᱡᱚᱢ ᱦᱩᱭᱟ 10-15 ᱢᱤᱱᱤᱴ ᱵᱷᱤᱛᱟᱹᱨ ᱛᱮ, ᱟᱨ ᱱᱟᱜ ᱠᱤᱱ ᱟᱹᱨᱩᱵᱟ᱾ ᱟᱨ ᱱᱚᱜᱼᱚ ᱱᱚᱝᱠᱟ ᱜᱟᱹᱰᱤ ᱨᱮᱱᱟᱜ ᱠᱚᱱᱰᱤᱥᱚᱱ ᱛᱟᱵᱚᱱ᱾ ᱟᱨ ᱧᱮᱞ ᱧᱮᱞ ᱛᱮ ᱛᱟᱵᱚᱱ, ᱵᱟᱝ, ᱜᱟᱹᱰᱤ ᱟᱹᱨᱩᱵ ᱟᱹᱨᱩᱵ ᱛᱮ ᱛᱟᱵᱚᱱ, ᱢᱮᱱᱫᱚ ᱡᱟᱢᱫᱟ 11 ᱠᱞᱟᱵᱽ ᱠᱚᱲᱟᱭ ᱥᱮᱴᱮᱨ ᱟᱠᱟᱱᱟ᱾ ᱢᱮᱱᱫᱚ ᱢᱟᱨᱟᱝ ᱫᱟᱫᱟ᱾ ᱫᱟᱫᱟ, ᱡᱚᱦᱟᱨ ᱜᱮ᱾ ᱡᱚᱦᱟᱨ, ᱡᱚᱦᱟᱨ᱾ ᱪᱮᱫ ᱞᱮᱠᱟ ᱢᱮᱱᱟᱢᱟ? ᱱᱟᱯᱟᱭ ᱜᱮᱛᱚ? ᱟᱹᱰᱤ ᱦᱤᱨᱳ ᱜᱮ ᱧᱮᱞ ᱠᱮᱫ ᱢᱮᱭᱟ᱾ ᱟᱹᱰᱤ ᱫᱤᱱ ᱯᱚᱨ ᱞᱟᱝ ᱧᱟᱯᱟᱢ ᱠᱟᱱᱟ ᱥᱮ? ᱟᱹᱰᱤ ᱫᱤᱱ ᱯᱚᱨᱮ᱾ ᱟᱪᱪᱷᱟ, ᱟᱨ ᱯᱩᱨᱟᱹ ᱟᱰᱤᱰᱟᱥ ᱜᱮᱢ ᱦᱚᱨᱚᱜ ᱟᱠᱟᱫᱟ, ᱢᱟᱱᱮ ᱯᱩᱨᱟᱹ ᱵᱨᱟᱱᱰ ᱯᱞᱮᱭᱟᱨ ᱪᱟᱵᱟ ᱟᱠᱟᱱᱟ᱾ ᱟᱢ ᱦᱚᱸ ᱚᱱᱠᱟᱱᱟᱜ ᱜᱮᱢ ᱦᱚᱨᱚᱜ ᱤᱧ ᱫᱚ ᱟᱢ ᱧᱮᱞ ᱛᱮᱜᱮ, ᱤᱧ ᱫᱚ ᱟᱢ ᱧᱮᱞ, ᱟᱢ ᱧᱮᱞ ᱛᱮᱧ ᱦᱚᱨᱚᱜ ᱠᱮᱜᱼᱟ᱾ ᱮᱱᱠᱷᱟᱱ ᱫᱚ ᱢᱟ, ᱟᱨ ᱪᱮᱫ ᱤᱧ ᱢᱮᱱᱟ ᱛᱚᱵᱮ? ᱴᱷᱤᱠ ᱜᱮᱭᱟ᱾ ᱴᱷᱤᱠ ᱜᱮᱭᱟ᱾ ᱟᱨ ᱴᱟᱴᱠᱟ ᱞᱟᱝ ᱧᱟᱯᱟᱢ ᱮᱱ ᱫᱚ᱾ ᱴᱟᱴᱠᱟ ᱜᱮ ᱱᱚᱛᱮ ᱤᱱᱟᱹ ᱥᱟᱺᱜᱤᱧ ᱠᱷᱚᱱᱤᱧ ᱦᱮᱡ ᱜᱚᱫ ᱮᱱᱟ ᱟᱫᱚ᱾ ᱟᱪᱪᱷᱟ᱾ ᱵᱷᱟᱹᱵᱤ ᱦᱚᱸ ᱵᱟᱹᱧ ᱵᱷᱟᱹᱵᱤ ᱞᱮᱫᱟ ᱛᱮᱦᱮᱧ ᱟᱞᱟᱝ ᱞᱟᱝ ᱧᱟᱯᱟᱢᱟ᱾ ᱴᱟᱴᱠᱟ ᱜᱮ ᱧᱮᱞ ᱧᱟᱢ ᱠᱮᱫ ᱢᱮ ᱟᱫᱚ᱾ ᱤᱧ ᱫᱚ ᱵᱟᱹᱧ ᱧᱮᱞ ᱧᱟᱢ ᱞᱮᱫ ᱢᱮᱭᱟ, ᱟᱢᱮᱢ ᱧᱮᱞ ᱧᱟᱢ ᱠᱤᱫᱤᱧ ᱛᱮᱢ ᱦᱮᱡ ᱮᱱᱟ᱾ ᱦᱳᱭ᱾ ᱟᱨ ᱫᱟᱫᱟ, ᱟᱯᱮ ᱦᱚᱸ ᱱᱤᱛᱚᱜ ᱢᱟ ᱦᱟᱱᱛᱮ ᱱᱟᱛᱮ ᱠᱷᱮᱞ ᱵᱤᱡᱤ ᱠᱚᱨᱮ ᱜᱮᱯᱮ ᱛᱟᱦᱮᱱ ᱠᱟᱱᱟ ᱪᱮ? ᱦᱳᱭ, ᱮᱱᱠᱷᱟᱱ ᱟᱵᱚ ᱵᱮᱥ ᱴᱷᱤᱠ ᱧᱮᱯᱮᱞ ᱧᱟᱯᱟᱢ ᱵᱟᱝ ᱦᱩᱭ ᱫᱟᱲᱮᱭᱟᱜ ᱠᱟᱱᱟ᱾ ᱟᱫᱚ ᱟᱹᱰᱤ ᱫᱤᱱ ᱯᱚᱨ ᱱᱚᱜᱼᱚ ᱱᱚᱝᱠᱟ ᱧᱟᱯᱟᱢ ᱦᱩᱭᱱᱟ, ᱠᱩᱥᱤ ᱵᱩᱡᱷᱟᱹᱣ ᱮᱱᱟ ᱫᱟᱫᱟ ᱥᱟᱞᱟᱜ᱾ ᱦᱳᱭ᱾ ᱟᱨ ᱢᱮᱱᱫᱚ ᱟᱹᱰᱤ ᱥᱚᱠᱛᱚ ᱜᱮᱞᱤᱧ ᱡᱚᱴᱟᱣ ᱛᱟᱦᱮᱸᱫ, ᱟᱫᱚ ᱱᱚᱣᱟ ᱨᱮᱱᱟᱜ ᱢᱟᱱᱮ ᱠᱷᱮᱞ ᱵᱤᱡᱤ ᱠᱚᱛᱮ ᱵᱟᱹᱞᱤᱧ ᱧᱟᱯᱟᱢ ᱫᱟᱲᱮᱭᱟᱜ ᱠᱟᱱ ᱛᱟᱦᱮᱱᱟ, ᱵᱟᱹᱞᱤᱧ ᱡᱚᱴᱟᱣ ᱠᱟᱱᱟ ᱱᱚᱣᱟ ᱵᱟᱨᱥᱤᱧ ᱦᱮᱸ ᱪᱮ? ᱦᱳᱭ᱾ ᱟᱫᱚ ᱛᱮᱦᱮᱧ ᱫᱚᱞᱤᱧ ᱡᱚᱴᱟᱣ ᱧᱚᱜᱚᱜᱼᱟ᱾ ᱡᱚᱴᱟᱣ ᱧᱚᱜᱚᱜ ᱟᱹᱞᱤᱧ ᱵᱮᱥ ᱫᱷᱟᱨᱟ᱾ ᱵᱮᱥ ᱫᱷᱟᱨᱟ᱾ ᱟᱨ ᱠᱷᱚᱵᱚᱨ ᱠᱚ ᱴᱷᱤᱠ ᱜᱮ ᱫᱚ? ᱠᱷᱚᱵᱚᱨ ᱠᱚ ᱴᱷᱤᱠ ᱜᱮ ᱫᱟᱫᱟ᱾ ᱟᱨ ᱦᱮᱸ, ᱴᱷᱤᱠ ᱜᱮ ᱠᱷᱟᱱ ᱫᱚ ᱟᱨ ᱪᱮᱫ, ᱵᱟᱹᱧ ᱠᱩᱞᱤ ᱢᱮᱭᱟ ᱡᱟᱹᱥᱛᱤ ᱠᱚᱫᱚ᱾ ᱛᱟᱭᱱᱚᱢ ᱛᱮ ᱱᱟᱜ ᱞᱟᱝ ᱜᱚᱞᱯᱚᱭᱟ᱾ ᱟᱪᱪᱷᱟ, ᱴᱷᱤᱠ ᱜᱮᱭᱟ᱾ ᱟᱨ ᱜᱟᱹᱰᱤ ᱟᱹᱨᱩᱵ ᱱᱟᱦᱟᱜ ᱪᱟᱹᱞᱩ ᱟᱠᱟᱱᱟ᱾ ᱟᱨ ᱚᱠᱟ ᱥᱮᱫ ᱞᱟᱝ ᱫᱟᱬᱟ ᱵᱟᱲᱟ ᱧᱚᱜᱟ ᱛᱚᱵᱮ ᱛᱮᱦᱮᱧ ᱫᱚ? ᱛᱮᱦᱮᱧ ᱫᱚ ᱨᱟᱭᱨᱚᱝᱯᱩᱨ ᱵᱟᱡᱟᱨ ᱜᱮᱞᱟᱝ ᱫᱟᱬᱟ ᱵᱟᱲᱟ ᱧᱚᱜᱟ, ᱚᱠᱟ ᱥᱮᱫ? ᱟᱨ ᱪᱮᱫ ᱠᱚᱞᱟᱝ ᱡᱚᱢ ᱧᱚᱜᱟ? ᱡᱚᱢ ᱧᱮᱞᱟᱞᱟᱝ, ᱪᱮᱫ ᱠᱚᱞᱟᱝ ᱠᱩᱥᱤᱭᱟᱜᱼᱟ ᱚᱱᱟ ᱞᱟᱝ ᱡᱚᱢᱟ᱾ ᱡᱚᱢᱟᱞᱟᱝ, ᱧᱩᱭᱟᱞᱟᱝ᱾ ᱧᱩ ᱫᱚ ᱫᱟᱫᱟ ᱵᱟᱞᱟᱝ ᱧᱩᱭᱟ᱾ ᱟᱫᱚ ᱧᱩ ᱫᱚ ᱮᱴᱟᱜ ᱞᱮᱠᱟᱱᱟᱜ ᱫᱚ ᱵᱟᱞᱟᱝ ᱧᱩᱭᱟ, ᱢᱟᱱᱮ ᱮᱱᱟᱨᱡᱤ ᱠᱚᱜᱮ ᱞᱟᱝ ᱧᱩᱭᱟ᱾ ᱚᱱᱟ ᱜᱮ ᱱᱟᱦᱟᱜ ᱤᱧ ᱢᱮᱱᱮᱫᱼᱟ ᱤᱧ ᱫᱚ᱾ ᱦᱳᱭ᱾ ᱟᱢ ᱫᱚ ᱮᱴᱟᱜ ᱞᱮᱠᱟᱱᱟᱜ ᱵᱩᱡᱷᱟᱹᱜ ᱠᱟᱱᱟ᱾ ᱧᱩ ᱠᱚ ᱵᱩᱡᱷᱟᱹᱜ ᱫᱚ᱾ ᱟᱪᱪᱷᱟ, ᱴᱷᱤᱠ ᱜᱮᱭᱟ᱾ ᱟᱨ ᱯᱩᱨᱟᱹᱯᱩᱨᱤ ᱟᱹᱨᱩᱵ ᱛᱟᱵᱚᱱ ᱠᱚᱢᱯᱞᱤᱴ ᱩᱛᱟᱹᱨ ᱮᱱᱟ᱾ ᱱᱚᱜᱼᱚ ᱱᱚᱝᱠᱟ ᱟᱹᱨᱩᱵ ᱥᱟᱯᱷᱟ ᱠᱟᱛᱮᱫ ᱪᱮᱫ ᱞᱮᱠᱟ ᱜᱟᱹᱰᱤ ᱧᱮᱞᱚᱜ ᱠᱟᱱᱟ, ᱱᱟᱣᱟᱱᱟᱜ ᱞᱮᱠᱟ ᱩᱛᱟᱹᱨ ᱪᱮ ᱛᱟᱵᱚᱱ ᱢᱟᱨᱮ ᱞᱮᱠᱟ ᱜᱮ ᱧᱮᱞᱚᱜ ᱠᱟᱱᱟ᱾ ᱟᱫᱚ ᱩᱴᱷᱟᱹᱣ ᱩᱛᱟᱹᱨᱚᱜ ᱟᱹᱞᱤᱧ ᱫᱟᱫᱟ ᱥᱟᱞᱟᱜ, ᱟᱨ ᱫᱟᱫᱟᱣᱟᱜ ᱜᱟᱹᱰᱤ ᱫᱚ ᱱᱟᱦᱟᱜ ᱦᱟᱱᱮ ᱛᱟᱨᱟᱝ᱾ ᱫᱟᱫᱟ, ᱟᱢᱟᱜ ᱫᱚ ᱵᱟᱢ ᱟᱹᱨᱩᱵ ᱧᱚᱜᱟ? ᱤᱧᱟᱹᱜ ᱫᱚᱧ ᱟᱹᱨᱩᱵ ᱦᱚᱪᱚ ᱟᱠᱟᱫᱼᱟ᱾ ᱟᱹᱨᱩᱵ ᱦᱚᱪᱚ ᱟᱠᱟᱫ ᱟᱢ? ᱦᱳᱭ᱾ ᱟᱪᱪᱷᱟ, ᱴᱷᱤᱠ ᱜᱮᱭᱟ᱾ କେତେ ହେଲା? 100 ଟଙ୍କା। 100 ଟଙ୍କା? ଆଚ୍ଛା, ଠିକ୍ ଅଛି। ᱟᱨ ᱯᱩᱨᱟᱹᱯᱩᱨᱤ ᱯᱷᱟᱭᱱᱟᱞᱤ ᱱᱤᱛᱚᱜ ᱫᱚ ᱱᱟᱦᱟᱜ ᱨᱟᱭᱨᱚᱝᱯᱩᱨ ᱜᱟᱲ ᱵᱟᱡᱟᱨ ᱥᱮᱴᱮᱨ ᱩᱛᱟᱹᱨ ᱦᱩᱭᱱᱟ ᱛᱟᱵᱚᱱ᱾ ᱢᱮᱱ ᱫᱚ ᱱᱟᱦᱟᱜ MRF tyre showroom ᱦᱮᱡ ᱦᱩᱭ ᱟᱠᱟᱱᱟ᱾ ᱟᱨ ᱡᱟᱦᱟᱸ ᱞᱟᱹᱠᱛᱤ ᱠᱷᱟᱹᱛᱤᱨ ᱱᱟᱦᱟᱜ ᱦᱮᱡ ᱦᱩᱭ ᱟᱠᱟᱱᱟ ᱛᱟᱵᱚᱱ, ᱚᱱᱟ ᱞᱟᱹᱠᱛᱤ ᱫᱚ ᱱᱟᱦᱟᱜ ᱱᱚᱰᱮ ᱠᱷᱚᱱᱟᱜ ᱜᱮ ᱴᱟᱭᱟᱨ ᱠᱤᱨᱤᱧ ᱠᱟᱛᱮ ᱱᱟᱦᱟᱜ ᱞᱤᱧ ᱮᱦᱚᱵ ᱩᱛᱟᱹᱨᱟ᱾ ᱪᱮᱫᱟᱜ ᱥᱮ ᱯᱩᱨᱟᱹᱯᱩᱨᱤ ᱛᱟᱵᱚᱱ ᱴᱟᱭᱟᱨ ᱱᱚᱜᱼᱚ ᱱᱚᱝᱠᱟ ᱪᱟᱵᱟ ᱩᱛᱟᱹᱨ ᱟᱠᱟᱱᱟ, ᱯᱟᱹᱪᱷᱞᱟᱹ ᱴᱟᱭᱟᱨ ᱯᱩᱨᱟᱹ ᱯᱞᱮᱱ ᱩᱛᱟᱹᱨ ᱟᱠᱟᱱᱟ᱾ ᱟᱫᱚ ᱱᱟᱦᱟᱜ ᱤᱧ ᱦᱚᱸ ᱵᱟᱹᱧ ᱥᱚᱢᱚᱭ ᱩᱛᱟᱹᱨᱚᱜ ᱠᱟᱱᱟ ᱪᱮ ᱛᱟᱵᱚᱱ, ᱚᱱᱟ ᱦᱤᱥᱟᱹᱵ ᱛᱮ ᱛᱮᱦᱮᱧ ᱱᱟᱦᱟᱜ ᱤᱧ ᱥᱚᱢᱚᱭ ᱟᱠᱟᱫ ᱛᱤᱧ ᱢᱮᱱᱟᱜᱼᱟ, ᱦᱟᱯᱮ ᱵᱚᱫᱚᱞ ᱩᱛᱟᱹᱨ ᱦᱩᱭᱩᱜᱼᱟ ᱱᱟᱦᱟᱜ᱾ ᱟᱨ ᱚᱱᱠᱟ ᱢᱳᱵᱤᱞ ᱠᱚ ᱱᱟᱦᱟᱜ ᱟᱹᱰᱤ ᱰᱷᱮᱨ ᱜᱟᱹᱰᱤ ᱨᱮᱱᱟᱜ ᱥᱟᱨᱵᱷᱤᱥᱤᱝ ᱠᱚ ᱵᱟᱹᱠᱤ ᱢᱮᱱᱟᱜ ᱜᱮᱭᱟ, ᱟᱫᱚ ᱛᱮᱦᱮᱧ ᱫᱚ ᱱᱟᱦᱟᱜ ᱴᱟᱭᱟᱨ ᱜᱮ ᱱᱟᱦᱟᱜ ᱵᱚᱫᱚᱞ ᱦᱚᱪᱚ ᱦᱩᱭᱩᱜᱼᱟ ᱛᱟᱵᱚᱱ᱾ ᱟᱨ ᱜᱟᱹᱰᱤ ᱞᱟᱜᱟ ᱡᱚᱠᱷᱚᱱ ᱢᱟᱱᱮ ᱯᱟᱹᱪᱷᱞᱟᱹ ᱪᱟᱠᱟ ᱴᱟᱞ ᱟᱠᱟᱱ ᱞᱮᱠᱟᱭ ᱫᱟᱹᱲᱮᱜᱼᱟ, ᱢᱟᱱᱮ ᱰᱷᱤᱞᱟᱹᱜ ᱰᱷᱟᱞᱟᱜ, ᱰᱷᱤᱞᱟᱹᱜ ᱰᱷᱟᱞᱟᱜ᱾ ᱟᱫᱚ ᱵᱚᱫᱚᱞ ᱩᱛᱟᱹᱨ ᱦᱩᱭᱩᱜ ᱠᱟᱱᱟ ᱱᱟᱦᱟᱜ᱾ ᱟᱫᱚ ᱛᱤᱱᱟᱹᱜ ᱜᱟᱱ ᱫᱟᱢ ᱯᱟᱲᱟᱜ ᱠᱟᱱᱟ ᱚᱱᱟ ᱢᱟ ᱫᱚᱠᱟᱱ ᱵᱟᱞᱟ ᱜᱮ ᱱᱟᱦᱟᱜ ᱮ ᱞᱟᱹᱭᱟ, ᱪᱮᱫᱟᱜ ᱥᱮ ᱢᱤᱫ ᱫᱷᱟᱣ ᱦᱚᱸ ᱵᱟᱹᱧ ᱵᱚᱫᱚᱞ ᱟᱠᱟᱫ ᱛᱟᱵᱚᱱ᱾ ᱛᱤᱱᱟᱹᱜ ᱫᱟᱫᱟ? ᱦᱮᱸ? ᱫᱟᱢ ᱫᱚ ᱟᱹᱣᱨᱤᱧ ᱠᱩᱞᱤᱭᱟ᱾ ᱱᱚᱜᱼᱚᱭ ᱪᱮ ᱴᱤᱭᱩᱵᱽᱞᱮᱥ ᱴᱟᱭᱟᱨ᱾ ᱟᱪᱪᱷᱟ᱾ ᱦᱮᱸ? ᱚᱱᱠᱟ ᱞᱟᱝ ᱜᱮᱭᱟ᱾ ᱪᱮᱫ? ᱤᱧ ᱦᱚᱸᱧ ᱚᱱᱠᱟ ᱞᱟᱝ ᱜᱮ᱾ ᱤᱧ ᱢᱮᱱᱟ ᱵᱷᱤᱛᱟᱹᱨ ᱢᱟ ᱤᱭᱟᱹ ᱜᱮᱭᱟ ᱪᱮ, ᱱᱚᱜᱼᱚᱭ ᱤᱧ ᱢᱮᱱᱟ ᱚᱱᱟ ᱫᱚ ᱴᱤᱭᱩᱵᱽᱞᱮᱥ ᱠᱟᱱᱟ ᱪᱮ ᱵᱟᱝ ᱠᱟᱱᱟ? ᱦᱮᱸ? ᱚᱱᱠᱟ ᱠᱟᱱ ᱜᱮ ᱛᱟᱦᱮᱱ ᱤᱧ ᱦᱚᱸ᱾ ᱦᱳᱭ, ᱪᱮ ᱵᱷᱤᱛᱟᱹᱨ ᱨᱮ ᱚᱱᱟ ᱯᱟᱢᱯ ᱥᱤᱥᱴᱮᱢ ᱤᱧ ᱢᱮᱱᱮᱫᱼᱟ ᱤᱧ ᱫᱚ᱾ ᱤᱧ ᱦᱚᱸᱧ ᱚᱱᱠᱟ ᱠᱟᱱ ᱜᱮ ᱛᱟᱦᱮᱱ ᱚᱱᱟ᱾ ᱦᱮᱸ, ᱦᱮᱸ᱾ ᱢᱮᱱᱟ ᱟᱪᱪᱷᱟ, ᱵᱟᱹᱪᱩᱜ ᱫᱚ ᱱᱚᱰᱮ ᱪᱮᱫ ᱛᱮ ᱱᱚᱣᱟ ᱜᱮ ᱠᱟᱱᱟ ᱱᱚᱣᱟ ᱫᱚ᱾ ᱚ, ᱱᱚᱝᱠᱟ ᱜᱮ, ᱱᱚᱝᱠᱟᱱ ᱜᱮᱭᱟ ᱴᱤᱭᱩᱵᱽᱞᱮᱥ ᱫᱚ, ᱦᱮᱸ? ᱦᱳᱭ᱾ ᱟᱨ ᱯᱩᱨᱟᱹ ᱦᱮᱲ ᱪᱟᱵᱟᱜ ᱠᱷᱟᱱ ᱚᱱᱟ ᱛᱮᱢᱟ ᱤᱭᱟᱹ ᱩᱛᱟᱹᱨᱚᱜ ᱫᱚ᱾ ᱵᱟᱭ ᱪᱤᱠᱟᱹᱜ ᱫᱟᱫᱟ᱾ ᱵᱟᱭ ᱪᱤᱠᱟᱹᱜᱼᱟ? ᱦᱮᱸ᱾ ᱟᱪᱪᱷᱟ, ᱴᱷᱤᱠ ᱜᱮᱭᱟ, ᱛᱚᱵᱮ ᱫᱟᱢ ᱜᱮ ᱛᱤᱱᱟᱹᱜ ᱠᱩᱞᱤ ᱦᱩᱭᱩᱜᱼᱟ? ᱚᱠᱟᱭᱮᱱᱟ ᱢᱟᱹᱞᱤᱠ? ᱯᱩᱨᱟᱹ ᱵᱮᱥ ᱫᱷᱟᱨᱟ ᱵᱟᱪᱷᱟᱣ ᱢᱮ ᱫᱟᱫᱟ᱾ ᱢᱟᱱᱮ 5 ᱵᱚᱪᱷᱚᱨ ᱚᱱᱟ ᱫᱚ ᱟᱞᱚ ᱵᱚᱫᱚᱞ ᱯᱟᱲᱟᱜ ᱢᱟ᱾ 5 ᱵᱚᱪᱷᱚᱨ ᱫᱚ ᱵᱟᱭ ᱵᱚᱫᱚᱞ ᱯᱟᱲᱟᱜ᱾ ᱟᱹᱰᱤ ᱥᱚᱠᱛᱚ ᱫᱚ ᱵᱟᱵᱚ ᱞᱟᱜᱟᱣ ᱮᱫᱟ᱾ ᱨᱮᱸᱜᱮᱡ ᱦᱚᱲ ᱫᱚ ᱫᱟᱫᱟ ᱮᱱᱛᱮ ᱯᱩᱭᱥᱟᱹ ᱠᱚ ᱵᱟᱪᱟᱣ ᱦᱩᱭᱩᱜᱼᱟ, ᱚᱱᱟ ᱠᱷᱟᱹᱛᱤᱨ ᱤᱧ ᱢᱮᱱᱮᱫᱼᱟ᱾ ଭାଇନା, କେତେ? କେତେ ରେଟ୍? କେତେ ପଡ଼ୁଛି? ଏଟା ସବୁ ସେଇ 34 35 ସବୁ। କେତେ? ମୁଁ ପରଫେକ୍ଟ କଥାଟା କହୁଛି। ᱟᱪᱪᱷᱟ, ᱴᱷᱤᱠ ᱟᱪᱷᱮ᱾ ᱱᱩᱭ ᱱᱟᱦᱟᱜ ᱵᱟᱭ ᱵᱟᱲᱟᱭᱟ ᱛᱟᱵᱚᱱ, ᱦᱟᱯᱮ ᱩᱱᱤ ᱢᱟᱹᱞᱤᱠ ᱮ ᱯᱷᱳᱱᱟᱭ ᱠᱟᱱᱟ, ᱱᱩᱭ ᱦᱚᱸ ᱢᱟᱹᱞᱤᱠ ᱫᱚ ᱱᱟᱦᱟᱜ ᱵᱟᱝ ᱠᱟᱱᱟ᱾ ᱠᱮᱛᱮ? 50᱾ 50 ଟଙ୍କା? 3350 ଦିନ। 3350, ଡାଇରେକ୍ଟ 3300 ନେଇ ଦେଇଦେବ ନା ହେବ? ନାଇଁ, ନାଇଁ। ନାଇଁ ହେବ? ଲାଷ୍ଟ ସେତିକି କହିଦିଅ କହିଲା। ଆଚ୍ଛା। 3300 ଟଙ୍କା ପୁରା ନିଅ। ᱱᱟᱭ ᱦᱮᱵᱚ? ᱟᱫᱚ ᱛᱟᱵᱚᱱ ᱦᱟᱸᱜ ᱯᱩᱨᱟᱹ ᱴᱷᱟᱹᱣᱠᱟᱹᱭᱮᱱᱟ, 3350 ᱱᱟᱜ ᱛᱟᱵᱚᱱ ᱱᱚᱣᱟ ᱫᱚ, 3350 ᱯᱟᱲᱟᱜ ᱠᱟᱱᱟ᱾ ᱛᱤᱱᱟᱹᱜ ᱛᱮᱯᱮ ᱠᱤᱨᱤᱧ ᱟᱠᱟᱫ ᱛᱟᱵᱚᱱ ᱟᱯᱮ ᱞᱟᱹᱭ ᱯᱮ᱾ ᱦᱳᱭ, ᱟᱹᱞᱤᱧ ᱢᱟ ᱱᱟᱜ ᱱᱚᱜᱼᱚᱭ ᱱᱚᱝᱠᱟ 3350 ᱛᱮ ᱱᱟᱜ ᱨᱟᱭᱨᱚᱝᱯᱩᱨ ᱵᱟᱡᱟᱨ ᱨᱮ᱾ ᱟᱨ ᱱᱚᱰᱮ ᱜᱮ ᱯᱟᱞᱮ ᱢᱮᱱᱟᱜᱼᱟ ᱱᱚᱣᱟ MRF showroom ᱯᱟᱪᱮ ᱟᱨ ᱵᱟᱹᱪᱩᱜ᱾ ᱦᱳᱭ, ᱱᱚᱰᱮ ᱜᱮ᱾ ᱱᱚᱰᱮ ᱜᱮᱞᱟᱝ ᱧᱮᱞ ᱟᱠᱟᱫᱟ ᱟᱞᱟᱝ ᱢᱟ᱾ ᱟᱪᱪᱷᱟ, ᱟᱢ ᱪᱮᱫ ᱞᱮᱠᱟᱱᱟᱜ ᱱᱚᱝᱠᱟᱱᱟᱜ ᱮᱢ ᱤᱭᱟᱹ ᱞᱟᱜᱼᱟ? ᱤᱧ ᱦᱚᱸ ᱫᱟᱫᱟ ᱱᱚᱝᱠᱟᱱᱟᱜ ᱜᱤᱧ ᱠᱤᱨᱤᱧ ᱞᱟᱜᱼᱟ, ᱤᱧ ᱦᱚᱸ ᱱᱚᱝᱠᱟ ᱜᱮ ᱧᱮᱞᱚᱜ ᱠᱟᱱᱟ, ᱱᱟᱠᱟ ᱦᱮᱸ ᱵᱚᱞᱮ ᱴᱷᱤᱠ ᱵᱟᱹᱧ ᱚᱱᱠᱟ ᱟᱠᱚ ᱠᱟᱱᱟ᱾ ᱢᱟᱱᱮ ᱟᱢ ᱦᱚᱸ ᱰᱟᱣᱩᱴ ᱨᱮ ᱢᱮᱱᱟᱢᱟ᱾ ᱰᱟᱣᱩᱴᱚᱜ ᱠᱟᱱ ᱜᱤᱭᱟᱹᱧ, ᱵᱷᱤᱛᱟᱹᱨ ᱨᱤᱧ ᱢᱮᱱᱮᱫᱼᱟ, ᱴᱤᱭᱩᱵᱽᱞᱮᱥ ᱢᱟᱧ ᱢᱮᱱᱮᱫ ᱯᱟᱞᱮ ᱤᱭᱟᱹ ᱫᱷᱟᱨᱟ ᱱᱮᱛᱮ ᱛᱮᱯᱮᱫ ᱫᱷᱟᱨᱟ ᱛᱟᱦᱮᱱᱟᱧ ᱢᱮᱱᱮᱫ᱾ ᱟᱨ ᱛᱮᱯᱮᱫ ᱫᱷᱟᱨᱟᱧ ᱢᱮᱱᱮᱫᱼᱟ, ᱛᱮᱯᱮᱫ ᱵᱟᱹᱪᱩᱜᱼᱟ ᱪᱮ? ᱟᱹᱰᱤ ᱢᱩᱥᱠᱤᱞᱟ᱾ ᱟᱪᱪᱷᱟ, ᱴᱷᱤᱠ ᱜᱮᱭᱟ, ᱱᱚᱣᱟ ᱠᱟᱱ ᱠᱷᱟᱱ ᱫᱚ ᱱᱚᱣᱟ ᱜᱮ ᱤᱫᱤ ᱦᱩᱭᱩᱜᱼᱟ, ᱪᱤᱠᱟᱹ? ᱟᱨ ᱴᱟᱭᱤᱢ ᱥᱟᱰᱮ ᱠᱟᱱᱟ 2ᱴᱟ 33 ᱛᱟᱵᱚᱱ᱾ ᱟᱨ ᱨᱟᱭᱨᱚᱝᱯᱩᱨ ᱵᱚᱥ ᱥᱴᱮᱱᱰ ᱱᱟᱦᱟᱜ ᱱᱤᱛᱚᱜ ᱫᱚ ᱢᱮᱱᱟᱜ ᱞᱤᱧᱟ᱾ ᱟᱨ ᱨᱟᱭᱨᱚᱝᱯᱩᱨ ᱵᱚᱥ ᱥᱴᱮᱱᱰ ᱨᱮᱜᱮ ᱛᱟᱵᱚᱱ ᱱᱚᱣᱟ ᱜᱟᱹᱰᱤ ᱴᱟᱭᱟᱨ ᱪᱮᱧᱡᱽ ᱦᱚᱸ ᱟᱹᱰᱤ ᱪᱮᱦᱨᱟ ᱠᱚ ᱪᱮᱧᱡᱽ ᱫᱚ, ᱚᱱᱟᱛᱮ ᱱᱟᱦᱟᱜ ᱱᱮᱰᱮ ᱜᱮᱞᱤᱧ ᱦᱮᱡ ᱮᱱᱟ᱾ ᱱᱮᱰᱮ ᱫᱚ ᱱᱟᱦᱟᱜ ᱢᱮᱥᱤᱱ ᱛᱮᱠᱚ ᱪᱮᱧᱡᱟ᱾ ᱟᱫᱚ ᱱᱤᱛᱚᱜ ᱪᱟᱠᱟ ᱠᱚ ᱚᱪᱚᱜᱮᱜᱼᱟ, ᱪᱟᱠᱟ ᱚᱪᱚᱜ ᱠᱟᱛᱮ ᱱᱟᱦᱟᱜ ᱦᱟᱸᱰᱮ ᱯᱟᱞᱮ ᱢᱮᱥᱤᱱ ᱫᱚ ᱱᱟᱦᱟᱜ ᱢᱮᱱᱟᱜᱼᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱨᱟᱭᱨᱚᱝᱯᱩᱨ ᱵᱚᱥ ᱥᱴᱮᱱᱰ ᱫᱚ᱾ ᱟᱹᱰᱤ ᱥᱩᱱᱥᱟᱱ ᱜᱮ ᱵᱩᱡᱷᱟᱹᱜ ᱠᱟᱱᱟ᱾ ᱟᱫᱚ ᱫᱟᱫᱟ, ᱢᱟᱥᱠ ᱮᱢ ᱞᱟᱜᱟᱣ ᱟᱠᱟᱫ ᱫᱚ ᱪᱮᱫ ᱯᱨᱚᱵᱞᱮᱢ ᱢᱮᱱᱟᱜᱼᱟ? ᱮᱴᱟᱜ ᱞᱮᱠᱟᱧ ᱜᱮᱫ ᱟᱠᱟᱫ ᱫᱟᱲᱮᱭᱟᱜᱼᱟ᱾ ᱚᱱᱟᱛᱮ? ᱤᱭᱟᱹ, ᱠᱳᱨᱳᱱᱟ ᱠᱚ ᱵᱟᱧᱪᱟᱣ ᱠᱷᱟᱹᱛᱤᱨ ᱥᱮ? ᱠᱳᱨᱳᱱᱟ ᱫᱚ ᱫᱟᱫᱟ ᱱᱤᱛᱚᱜ ᱫᱚ ᱵᱟᱹᱪᱩᱜᱼᱟ, ᱠᱳᱨᱳᱱᱟ ᱫᱚ ᱪᱟᱵᱟ᱾ ᱠᱳᱨᱳᱱᱟ ᱫᱚ ᱪᱟᱵᱟᱭᱮᱱ ᱫᱚ, ᱟᱪᱪᱷᱟ᱾ ᱟᱨ ᱫᱟᱹᱲᱦᱤᱭᱟᱹ ᱠᱟᱹᱴᱤᱡ ᱫᱮᱠᱷᱟ ᱧᱚᱜ ᱢᱮ, ᱪᱮᱫ ᱞᱮᱠᱟᱢ ᱜᱮᱫ ᱟᱠᱟᱱᱟ? ᱱᱤᱛᱚᱜ ᱫᱚ ᱟᱪᱪᱷᱟ᱾ ᱟᱨ ᱯᱩᱨᱟᱹᱯᱩᱨᱤ ᱯᱷᱟᱭᱱᱟᱞᱤ ᱜᱟᱹᱰᱤ ᱡᱩᱛᱨᱟᱹᱣ ᱛᱟᱵᱚᱱ ᱠᱚᱢᱯᱞᱤᱴ ᱩᱛᱟᱹᱨ ᱮᱱᱟ᱾ ᱱᱚᱜᱼᱚᱭ ᱱᱚᱝᱠᱟ ᱦᱟᱸᱜ ᱯᱩᱨᱟᱹ ᱱᱟᱣᱟᱱᱟᱜ ᱜᱟᱹᱰᱤ ᱞᱮᱠᱟ ᱜᱮ ᱧᱮᱞ ᱩᱛᱟᱹᱨ ᱮᱱᱟ ᱛᱟᱵᱚᱱ, ᱯᱩᱨᱟᱹ ᱪᱤᱠ ᱪᱟᱠ᱾ ᱟᱨ ᱱᱤᱛᱚᱜ ᱫᱚ ᱱᱟᱦᱟᱜ ᱧᱟᱯᱟᱢ ᱟᱠᱟᱱᱟ ᱛᱟᱵᱚᱱ ᱢᱮᱱᱫᱚ ᱵᱟᱢᱚᱱ ᱜᱷᱟᱹᱴᱤ ᱪᱮᱴᱨᱟ ᱥᱟᱞᱟᱜ᱾ ᱢᱟᱰᱩᱥ ᱵᱚᱠᱚᱧ, ᱪᱮᱫ ᱞᱮᱠᱟ? ᱱᱟᱯᱟᱭ ᱜᱮ᱾ ᱟᱢ ᱜᱮ ᱪᱮᱫ ᱞᱮᱠᱟ ᱢᱮᱱᱟᱢᱟ? ᱤᱧ ᱫᱚ ᱯᱩᱨᱟᱹᱯᱩᱨᱤ ᱡᱤᱭᱟᱹᱲ ᱜᱮ᱾ ᱡᱟᱦᱟᱸᱭ ᱠᱚ ᱠᱩᱞᱤᱧ ᱠᱟᱱᱟ, ᱪᱮᱫ ᱞᱮᱠᱟ ᱢᱮᱱᱟᱭᱟ? ᱟᱨ ᱪᱮᱫ ᱞᱮᱠᱟ ᱠᱷᱚᱵᱚᱨ? ᱠᱷᱚᱵᱚᱨ ᱟᱢ ᱥᱮᱫᱟᱜ ᱜᱮ ᱛᱮᱦᱮᱧ ᱫᱚ᱾ ᱤᱧ ᱥᱮᱫᱟᱜ ᱫᱚ ᱱᱟᱦᱟᱜ ᱚᱱᱠᱟ ᱫᱚ ᱱᱟᱦᱟᱜ ᱱᱤᱛᱚᱜ ᱫᱚ ᱢᱚᱴᱟᱢᱩᱴᱤ ᱴᱷᱤᱠ ᱴᱷᱟᱠ ᱵᱟᱲᱟ ᱜᱮᱭᱟ᱾ ᱤᱧ ᱥᱮᱫᱟᱜ ᱦᱚᱸ ᱢᱚᱴᱟᱢᱩᱴᱤ ᱴᱷᱤᱠ ᱜᱮᱭᱟ᱾ ᱟᱫᱚ ᱟᱢ ᱥᱟᱞᱟᱜ ᱧᱟᱯᱟᱢ ᱠᱷᱟᱱ ᱢᱟ ᱤᱧᱟᱹᱜ ᱢᱟ ᱢᱚᱱᱮ ᱡᱤᱣᱤ ᱡᱟᱦᱟᱸ ᱛᱤᱱᱟᱹᱜ ᱫᱩᱠ ᱠᱚᱥᱴᱚ ᱛᱟᱦᱮᱱᱟ ᱥᱮ, ᱚᱱᱟ ᱡᱤᱭᱟᱹᱲ ᱜᱤᱧ ᱵᱩᱡᱷᱟᱹᱣᱟ᱾ ᱡᱤᱭᱟᱹᱲ, ᱤᱧ ᱦᱚᱸ ᱯᱟᱨᱮ ᱡᱤᱭᱟᱹᱲ ᱜᱤᱧ ᱵᱩᱡᱷᱟᱹᱣ ᱠᱮᱜᱼᱟ ᱯᱟᱞᱮ ᱧᱮᱯᱮᱞ ᱮᱱ ᱠᱷᱟᱱ᱾ ᱟᱨ ᱠᱷᱚᱵᱚᱨ ᱠᱚ ᱴᱷᱤᱠ ᱵᱟᱲᱟ ᱜᱮᱫᱚ ᱪᱮ? ᱱᱟᱯᱟᱭ ᱜᱮ᱾ ᱵᱟᱢ ᱧᱮᱞ ᱵᱟᱲᱟᱜ ᱠᱟᱱᱟ, ᱚᱠᱟ ᱠᱚᱨᱮᱢ ᱛᱟᱦᱮᱱ ᱠᱟᱱᱟ? ᱤᱧ ᱚᱲᱟᱜ ᱨᱮᱜᱮ ᱢᱤᱱᱟᱹᱧᱟ᱾ ᱟᱪᱪᱷᱟ᱾ ᱚᱠᱟ ᱥᱮᱫ ᱦᱚᱸ ᱵᱟᱹᱧ ᱪᱟᱞᱟᱣ ᱵᱟᱲᱟ ᱟᱠᱟᱱᱟ ᱱᱤᱭᱟᱹ ᱫᱷᱟᱣ ᱫᱚ᱾ ᱤᱧ ᱢᱮᱱᱟ ᱵᱟᱵᱚᱱ ᱠᱟᱹᱴᱤᱡ ᱥᱮᱴᱮᱨᱟ, ᱢᱮᱱᱟᱹᱧ ᱚᱠᱟ ᱥᱮᱫ ᱠᱷᱚᱱ ᱯᱷᱳᱱ ᱠᱚ ᱢᱮᱱᱮᱫᱼᱟ᱾ ᱵᱟᱝ ᱜᱮ, ᱥᱤᱠᱟᱨ ᱨᱮ ᱟᱹᱣᱨᱤᱧ ᱟᱬᱜᱚᱱᱟ᱾ ᱟᱹᱣᱨᱤ ᱟᱬᱜᱚᱱᱟ? ᱟᱹᱣᱨᱤᱧ ᱟᱬᱜᱚᱱᱟ, ᱟᱬᱜᱚ ᱦᱩᱭᱩᱜᱼᱟ ᱞᱚᱜᱚᱱ ᱫᱷᱟᱨᱟ ᱜᱮ᱾ ᱟᱪᱪᱷᱟ, ᱴᱷᱤᱠ ᱜᱮᱭᱟ᱾ ᱟᱨ ᱠᱷᱮᱞ ᱠᱷᱚᱵᱚᱨ ᱠᱚ ᱠᱟᱹᱴᱤᱡ ᱞᱟᱹᱭ ᱧᱚᱜ ᱢᱮ, ᱚᱠᱟ ᱥᱮᱫ ᱠᱚᱨᱮ ᱠᱷᱮᱞ ᱠᱚ? ᱦᱚᱞᱟ ᱜᱮ ᱞᱩᱥᱟᱹᱲ ᱨᱮ ᱪᱟᱵᱟᱭᱮᱱᱟ, ᱟᱫᱷᱟᱨ ᱠᱟᱨᱰ᱾ ᱟᱫᱚ ᱫᱟᱲᱮᱭᱮᱱᱟ ᱯᱮ? ᱜᱟᱹᱥᱤ ᱮᱱᱟ ᱞᱮ ᱥᱮᱢᱤ ᱯᱷᱟᱭᱱᱟᱞ ᱨᱮ᱾ ᱟᱪᱪᱷᱟ᱾ ᱟᱫᱚ ᱦᱮᱨᱟᱜ ᱫᱟᱲᱮ ᱢᱟ ᱢᱮᱱᱟᱜ ᱜᱮᱭᱟ᱾ ᱦᱮᱨᱟᱜ ᱫᱟᱲᱮ ᱢᱤᱫ ᱦᱚᱲ ᱮ ᱫᱟᱲᱮᱭᱟᱜᱼᱟ, ᱫᱟᱲᱮᱭᱟᱜᱼᱟ᱾ ᱟᱪᱪᱷᱟ, ᱟᱪᱪᱷᱟ, ᱴᱷᱤᱠ ᱜᱮᱭᱟ᱾ ᱵᱤᱨᱭᱟᱱᱤ ᱢᱚᱴᱚᱱ ᱜᱮᱢ ᱡᱚᱢ ᱦᱚᱪᱚᱭᱮᱫ ᱵᱚᱱ ᱠᱷᱟᱱ᱾ ᱵᱤᱨᱭᱟᱱᱤ ᱢᱚᱴᱚᱱ? ᱦᱳᱭ, ᱚᱱᱟᱜᱮ᱾ ᱧᱩᱭᱟᱵᱚ, ᱡᱚᱢᱟᱵᱚ? ᱧᱩ ᱥᱮᱫ ᱫᱚ ᱠᱚᱢ, ᱦᱮᱸ? ᱡᱚᱢ ᱥᱮᱫ ᱰᱷᱮᱨ᱾ ᱵᱟᱠᱷᱟᱱ ᱫᱚ ᱧᱩᱭᱟ᱾ ᱵᱟᱝ, ᱧᱩ ᱥᱮᱫ ᱫᱚ ᱠᱚᱢ᱾ ᱟᱫᱚ ᱵᱚᱠᱚᱧ, ᱟᱢ ᱫᱚ ᱧᱩ ᱢᱮᱱ ᱠᱮᱫ ᱠᱷᱟᱱ ᱮᱴᱟᱜᱟᱜ ᱮᱢ ᱵᱩᱡᱷᱟᱹᱣᱟ᱾ ᱨᱮᱰ ᱵᱩᱞ, ᱢᱚᱱᱥᱴᱟᱨ ᱠᱚᱫᱚ ᱵᱟᱹᱪᱩᱜᱼᱟ? ᱵᱟᱝ, ᱚᱱᱟ ᱫᱚ ᱧᱩ ᱠᱮᱫ ᱪᱟᱵᱟᱭᱮᱱᱟ, ᱚᱱᱟ ᱫᱚ ᱫᱟᱲᱮ ᱦᱚᱸ ᱵᱟᱭ ᱵᱩᱡᱷᱟᱹᱜᱼᱟ᱾ ᱟᱵᱚ ᱫᱚ ᱡᱚᱢ ᱠᱮᱫ ᱠᱷᱟᱱ ᱚᱱᱟ ᱜᱮᱛᱚ ᱮᱱᱟᱨᱡᱤ ᱰᱨᱤᱝᱠ ᱢᱟ, ᱚᱱᱟᱜᱮ᱾ ᱟᱫᱚ ᱦᱳᱭ, ᱧᱩᱭᱟᱵᱚ ᱡᱮᱢᱚᱱ ᱫᱚ᱾ ᱟᱫᱚ ᱧᱩ ᱢᱮᱱ ᱠᱮᱫ ᱢᱟᱱᱮ ᱫᱚ ᱦᱟᱸᱜ ᱮᱴᱟᱜᱟᱜ ᱫᱚ ᱟᱞᱚᱢ ᱵᱩᱡᱷᱟᱹᱣᱟ, ᱵᱟᱠᱷᱟᱱ ᱮᱴᱟᱜ ᱨᱮ ᱵᱟᱝ, ᱟᱵᱚ ᱢᱟᱵᱚ ᱵᱩᱡᱷᱟᱹᱣ ᱜᱮᱭᱟ ᱱᱟᱦᱟᱜ, ᱟᱫᱚ ᱵᱟᱠᱷᱟᱱ ᱮᱴᱟᱜ ᱦᱚᱲ ᱠᱚ ᱵᱩᱡᱷᱟᱹᱣᱟ᱾ ᱟᱫᱚ ᱱᱟᱦᱟᱜ ᱞᱮ ᱱᱤᱛᱚᱜ ᱧᱩ ᱡᱚᱢ ᱧᱚᱜᱟ, ᱵᱚᱠᱚᱧ ᱛᱮᱞᱮ ᱧᱟᱯᱟᱢ ᱧᱚᱜ ᱠᱟᱱᱟ᱾ ᱟᱨ ᱵᱚᱠᱚᱧ ᱱᱤᱛᱚᱜ ᱱᱟᱦᱟᱜ ᱜᱩᱰᱤ ᱞᱮ ᱠᱤᱨᱤᱧ ᱧᱚᱜᱼᱟ᱾ ᱟᱨ ᱱᱚᱰᱮ ᱜᱮ ᱱᱟᱦᱟᱜ ᱞᱮ ᱛᱟᱦᱮᱱᱟ᱾ ᱟᱪᱪᱷᱟ, ᱴᱷᱤᱠ ᱜᱮᱭᱟ᱾ ᱟᱨ ᱴᱟᱭᱤᱢ ᱥᱟᱰᱮᱭᱮᱱᱟ 3ᱴᱟ 37᱾ ᱟᱨ ᱯᱩᱨᱟᱹᱯᱩᱨᱤ ᱱᱟᱦᱟᱜ ᱯᱷᱟᱭᱱᱟᱞᱤ ᱞᱮ ᱡᱚᱢ ᱩᱛᱟᱹᱨᱮᱫ ᱜᱮᱭᱟ ᱛᱟᱵᱚᱱ ᱢᱚᱫᱚᱠ ᱦᱳᱴᱮᱞ ᱮᱱᱰ ᱨᱮᱥᱴᱩᱨᱮᱱᱴ, ᱢᱮᱱᱫᱚ ᱱᱟᱦᱟᱜ ᱱᱚᱣᱟ ᱫᱚ ᱨᱟᱭᱨᱚᱝᱯᱩᱨ ᱜᱟᱲ ᱵᱟᱡᱟᱨ ᱨᱮᱱᱟᱜ, ᱨᱟᱭᱨᱚᱝᱯᱩᱨ ᱜᱟᱲ ᱵᱟᱡᱟᱨ ᱜᱩᱞᱟᱹᱭ ᱥᱩᱨ ᱨᱮ ᱱᱟᱦᱟᱜ ᱱᱚᱣᱟ ᱦᱳᱴᱮᱞ ᱫᱚ ᱱᱟᱦᱟᱜ ᱢᱮᱱᱟᱜ ᱛᱟᱵᱚᱱ᱾ ᱟᱨ ᱢᱟᱰᱨᱩᱥ ᱵᱚᱠᱚᱧ ᱮ ᱢᱮᱱᱮᱫᱼᱟ ᱡᱚᱢ ᱩᱛᱟᱹᱨ ᱜᱮᱭᱟᱹᱧ, ᱟᱨ ᱡᱚᱢ ᱠᱟᱛᱮᱫ ᱜᱮ ᱚᱲᱟᱜ ᱤᱧ ᱥᱮᱱᱚᱜᱼᱟ ᱢᱮᱱᱮᱫᱼᱟ᱾ ᱮᱱᱠᱷᱟᱱ ᱢᱟᱰᱨᱩᱥ ᱵᱚᱠᱚᱧᱟᱜ ᱠᱟᱛᱷᱟ ᱦᱚᱸ ᱵᱟᱹᱧ ᱢᱟᱱᱟ ᱵᱟᱝ ᱫᱟᱲᱮᱭᱟᱜ ᱠᱟᱱᱟ ᱛᱟᱵᱚᱱ᱾ ᱦᱟᱹᱠᱩ ᱜᱚᱡ ᱠᱚᱫᱚ ᱟᱹᱰᱤ ᱦᱚᱨᱚᱵᱚᱨᱚᱧ ᱦᱮᱡ ᱮᱱᱟ ᱥᱮ᱾ ᱟᱨ ᱫᱩᱠᱤᱧ ᱵᱩᱡᱷᱟᱹᱣ ᱠᱮᱜᱼᱟ ᱦᱟᱹᱠᱩ ᱵᱟᱢ ᱩᱛᱟᱹᱨᱟᱫ ᱫᱤᱧᱟ᱾ ᱟᱫᱚ ᱵᱮᱥ ᱵᱟᱢ ᱠᱟᱹᱢᱤ ᱞᱮᱫᱟ᱾ ᱟᱨ ᱢᱤᱫ ᱫᱤᱱ ᱟᱹᱜᱩ ᱢᱟ᱾ ᱟᱞᱮ ᱫᱚ ᱰᱮᱞᱤ ᱞᱮ ᱜᱚᱡ ᱠᱚᱣᱟ ᱦᱟᱹᱠᱩ ᱫᱚ᱾ ᱟᱨ ᱤᱪᱪᱷᱟ ᱜᱮ ᱛᱟᱦᱮᱱ ᱞᱮᱱᱟ᱾ ᱟᱨ ᱵᱚᱠᱚᱧ ᱢᱤᱫᱴᱟᱝ ᱟᱹᱰᱤ ᱢᱟᱨᱟᱝ ᱮᱢ ᱮᱲᱮ ᱟᱠᱟᱫᱤᱧᱟ᱾ ᱴᱷᱤᱠ ᱜᱮᱭᱟ, ᱴᱷᱤᱠ ᱜᱮᱭᱟ᱾ ᱦᱮᱸ, ᱚᱱᱟᱧ ᱩᱭᱦᱟᱹᱨ ᱟᱠᱟᱫ ᱜᱮᱭᱟ᱾ ᱢᱟ ᱞᱟᱹᱭ ᱢᱮ᱾ ᱤᱧ ᱫᱚ ᱵᱟᱢ ᱮᱲᱮ ᱟᱠᱟᱫᱤᱧᱟ᱾ ᱚᱠᱚᱭᱤᱧ ᱮᱲᱮ ᱟᱠᱟᱫᱮᱭᱟ? ᱟᱭᱳᱢ ᱮᱲᱮ ᱠᱮᱫᱮᱭᱟ᱾ ᱚ, ᱚᱱᱟ ᱥᱟᱹᱨᱤ ᱜᱮᱛᱚ᱾ ᱵᱚᱞ ᱮᱱᱮᱡ ᱠᱚ ᱥᱮᱱ ᱞᱮᱱᱟ ᱛᱟᱦᱮᱸᱫ ᱟᱞᱮ ᱟᱹᱛᱩ ᱨᱮ᱾ ᱟᱫᱚ ᱵᱚᱠᱚᱧ ᱟᱪᱪᱷᱟ, ᱯᱤᱴᱷᱟᱹ ᱥᱟᱨᱮᱡ ᱟᱠᱟᱱᱟ ᱥᱮ ᱵᱟᱝ? ᱯᱤᱴᱷᱟᱹ, ᱚᱱᱟ ᱜᱩᱲ ᱯᱤᱴᱷᱟᱹ ᱢᱮᱱᱟᱜ ᱜᱮᱭᱟ ᱱᱤᱛᱚᱜ᱾ ᱟᱭᱳ ᱢᱮᱛᱟᱜ ᱫᱮᱭᱟ, "ᱤᱭᱟᱹ ᱯᱤᱴᱷᱟᱹ ᱠᱟᱜ ᱢᱮ, ᱤᱫᱤᱭᱟᱹᱧ", ᱟᱨ ᱟᱭᱳ ᱟᱢ ᱠᱷᱟᱹᱛᱤᱨ ᱮ ᱯᱤᱴᱷᱟᱹ ᱠᱮᱜᱼᱟ, ᱵᱟᱢ ᱤᱫᱤ ᱞᱮᱫᱟ᱾ ᱱᱚᱝᱠᱟ ᱫᱚ ᱟᱨ ᱵᱟᱠᱚ ᱤᱢᱟᱹᱧᱟ, ᱦᱮᱸ? ᱦᱮᱸ? ᱟᱨ ᱵᱟᱠᱚ, ᱵᱟ ᱵᱚᱞᱚᱱᱟ ᱠᱚ ᱢᱤᱛᱟᱹᱧᱟ ᱱᱟᱜ᱾ ᱟᱫᱚ ᱟᱢ ᱜᱮ ᱵᱚᱠᱚᱧ ᱵᱟᱢ ᱥᱮᱱ ᱞᱮᱱᱟ, ᱟᱢ ᱠᱷᱟᱹᱛᱤᱨ ᱞᱮ ᱯᱤᱴᱷᱟᱹ ᱞᱟᱜ ᱛᱟᱦᱮᱸᱫ᱾ ᱟᱫᱚ ᱪᱤᱠᱟᱹᱭᱟᱢ? ᱜᱟᱹᱥᱤᱢ ᱠᱷᱟᱱ ᱞᱮ ᱟᱨ ᱢᱮᱱᱟᱜ ᱜᱮᱭᱟ, ᱯᱤᱴᱷᱟᱹ ᱢᱮᱱᱟᱜ ᱜᱮᱭᱟ ᱯᱟᱞᱮ, ᱨᱚᱦᱚᱲ ᱨᱚᱦᱚᱲ ᱢᱮᱱᱟᱜ ᱜᱮᱭᱟ᱾ ᱴᱷᱤᱠ᱾ ᱟᱨ ᱢᱤᱫ ᱫᱤᱱ ᱥᱮᱱᱚᱜ ᱢᱮ, ᱤᱫᱤ ᱢᱮ᱾ ᱟᱨ ᱢᱤᱫ ᱫᱤᱱ ᱥᱮᱱᱚᱜᱼᱟ, ᱨᱚᱦᱚᱲ ᱯᱤᱴᱷᱟᱹ ᱞᱤᱧ ᱟᱨ ᱵᱚᱠᱚᱧ ᱥᱟᱞᱟᱜ ᱱᱟᱦᱟᱜ ᱱᱤᱛᱚᱜ ᱞᱮ ᱧᱩ ᱢᱤᱫ ᱧᱚᱜᱟ ᱛᱟᱵᱚᱱ, ᱱᱚᱜᱼᱚᱭ ᱤᱭᱟᱹ ᱠᱟᱱᱟ, ᱚᱱᱟ ᱫᱚ ᱨᱮᱭᱟᱲᱟᱜ᱾ ᱠᱩᱞᱯᱤ ᱠᱟᱱᱟ, ᱵᱤᱭᱚᱨ ᱠᱟᱱᱟ, ᱵᱤᱭᱚᱨ᱾ ᱵᱟᱝ, ᱡᱳᱨ ᱨᱮ ᱵᱟᱭ ᱴᱷᱤᱠᱟᱹᱜ ᱠᱟᱱᱟ, ᱵᱟᱠᱷᱟᱱ ᱥᱟᱹᱨᱤ ᱥᱟᱹᱨᱤ ᱠᱚ ᱚᱱᱟ ᱵᱤᱭᱟᱨ ᱴᱷᱤᱠ ᱴᱷᱟᱠ ᱫᱚ ᱚᱰᱚᱠ ᱧᱚᱜ ᱠᱟᱱᱟ᱾ ᱚᱰᱚᱠ ᱧᱚᱜ ᱠᱟᱛᱮ ᱫᱮᱠᱷᱟᱣ ᱧᱚᱜ ᱠᱚ᱾ ᱛᱚ ᱱᱚᱜᱼᱚᱭ ᱱᱚᱣᱟ ᱜᱮ ᱥᱚᱥᱛᱟ ᱥᱩᱱᱫᱚᱨ ᱢᱚᱡᱽᱵᱩᱛ᱾ ᱱᱚᱣᱟ ᱱᱟᱦᱟᱜ ᱞᱮ ᱧᱩ ᱧᱚᱜᱟ ᱛᱟᱵᱚᱱ᱾ ᱟᱨ ᱴᱟᱭᱤᱢ ᱠᱚ ᱵᱟᱝ ᱵᱤᱞᱚᱢ ᱠᱟᱛᱮᱫ ᱱᱤᱛᱚᱜ ᱫᱚᱞᱮ ᱡᱚᱢ ᱧᱩ ᱩᱛᱟᱹᱨᱟ ᱛᱟᱵᱚᱱ᱾ ᱴᱷᱤᱠ ᱜᱮᱭᱟ᱾ ᱵᱚᱠᱚᱧ ᱱᱟᱦᱟᱜ ᱡᱚᱢ ᱩᱛᱟᱹᱨ ᱜᱮᱭᱟ ᱯᱟᱞᱮ᱾ ᱪᱮᱫ ᱮᱢ ᱡᱚᱢᱟ? ᱵᱤᱨᱭᱟᱱᱤ? ᱵᱤᱨᱭᱟᱱᱤ ᱥᱮ ᱪᱮᱫ ᱤᱧ ᱡᱚᱢᱟ? ᱪᱮᱫ ᱥᱟᱥᱛᱟ ᱫᱷᱟᱨᱟ ᱨᱤᱧ ᱧᱟᱢᱮᱫᱼᱟ? ᱟᱫᱚ ᱴᱷᱤᱠ ᱜᱮᱭᱟ ᱛᱟᱵᱚᱱ᱾ ᱟᱨ ᱡᱚᱢ ᱵᱟᱲᱟ ᱠᱟᱛᱮᱫ ᱟᱞᱮ ᱦᱚᱸᱞᱮ ᱵᱤᱫᱟᱹᱭᱚᱜᱼᱟ᱾ ᱟᱨ ᱵᱚᱞᱚ ᱩᱛᱟᱹᱨᱚᱜ ᱠᱟᱱᱟᱞᱮ᱾ A few moments later. ᱟᱨ ᱪᱮᱫ ᱤᱧ ᱢᱮᱱᱟ ᱛᱟᱵᱚᱱ, ᱚᱱᱠᱟ ᱞᱮ ᱡᱚᱢ ᱧᱩ ᱠᱮᱜᱼᱟ, ᱴᱟᱭᱤᱢ ᱠᱚᱞᱮ ᱥᱟᱰᱮ ᱦᱚᱪᱚ ᱠᱮᱫᱟ 5ᱴᱟ 35᱾ ᱟᱨ ᱱᱤᱛᱚᱜ ᱫᱚᱞᱮ ᱡᱮ ᱡᱟᱦᱟᱨᱚᱜᱼᱟ᱾ ᱟᱨ ᱢᱮᱱᱫᱚ ᱨᱟᱭᱨᱚᱝᱯᱩᱨ, ᱦᱮᱸ? ᱰᱟᱴᱟ ᱴᱚᱨᱟ ᱡᱤᱞ ᱞᱟᱴᱷᱟᱭᱮᱱᱟ ᱪᱮ ᱪᱮᱫ ᱞᱮᱠᱟ? ᱠᱟᱹᱥᱤ ᱡᱤᱞ᱾ ᱟᱢᱟᱜ ᱰᱟᱴᱟ ᱛᱟᱢ ᱯᱷᱟᱸᱫᱽᱲᱟ ᱯᱷᱟᱸᱫᱽᱲᱟ ᱜᱮᱭᱟ ᱪᱮ, ᱚᱱᱟᱛᱮ ᱛᱟᱢ ᱞᱟᱴᱷᱟᱭᱮᱱᱟ? ᱦᱳᱭ, ᱟᱨ ᱵᱟᱨᱭᱟ ᱜᱟᱱ ᱦᱩᱱᱟᱹᱢ ᱟᱹᱜᱩ ᱠᱮᱜᱼᱟ᱾ ᱵᱟᱝ ᱟᱫᱚ, ᱛᱮᱦᱮᱧ ᱫᱚ ᱦᱟᱹᱠᱩ ᱞᱮ ᱩᱛᱩ ᱠᱟᱫᱟ᱾ ᱚ, ᱦᱟᱹᱠᱩ ᱯᱮ ᱩᱛᱩ ᱠᱟᱜᱼᱟ ᱟᱨ ᱦᱳᱭ, ᱜᱚᱡ ᱟᱠᱟᱫ ᱠᱚᱣᱟᱞᱮ᱾ ᱚ, ᱮᱱᱠᱷᱟᱱ ᱢᱟ ᱢᱟᱱᱮ ᱛᱮᱦᱮᱧ ᱫᱚ ᱢᱟᱱᱮ ᱡᱤᱞ ᱟᱨ ᱦᱟᱹᱠᱩ ᱛᱮᱜᱮ ᱢᱟᱱᱮ ᱫᱤᱱ ᱛᱟᱢ ᱯᱟᱨᱚᱢᱮᱱᱟ᱾ ᱡᱤᱞ ᱟᱨ ᱦᱟᱹᱠᱩ᱾ ᱜᱟᱯᱟ ᱦᱚᱸ ᱪᱟᱹᱞᱩ ᱠᱚᱜ ᱜᱮᱭᱟ, ᱠᱚᱱᱴᱤᱱᱤᱭᱩ᱾ ᱜᱟᱯᱟ ᱦᱚᱸ᱾ ᱟᱫᱚ ᱵᱚᱠᱚᱧ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱟᱨ ᱵᱤᱫᱟᱹᱭ ᱦᱟᱛᱟᱣ ᱢᱮ᱾ ᱟᱨ ᱱᱤᱛᱚᱜ ᱫᱚᱧ ᱵᱟᱹᱜᱤᱭᱟᱭ ᱠᱟᱱᱟ ᱛᱟᱵᱚᱱ, ᱢᱮᱱᱫᱚ ᱵᱟᱵᱚᱱ ᱠᱟᱹᱴᱤᱡ ᱪᱮᱴᱨᱟ᱾ ᱚᱱᱟ ᱟᱢᱟᱜ ᱰᱟᱭᱞᱚᱜᱽ ᱪᱮᱫ ᱞᱮᱠᱟ? ᱵᱟᱹᱧ ᱢᱮᱱᱮᱫᱼᱟ ᱛᱚ᱾ ᱦᱳᱭ ᱛᱚ᱾ ᱴᱷᱤᱠ ᱜᱮᱭᱟ ᱛᱚᱵᱮ ᱵᱚᱠᱚᱧ᱾ ᱟᱨ ᱚᱰᱚᱠ ᱮᱱᱟᱞᱮ ᱢᱚᱫᱚᱠ ᱱᱚᱰᱮ ᱠᱷᱚᱱᱟᱜ ᱫᱚ᱾ ᱴᱷᱤᱠ ᱜᱮᱭᱟ ᱛᱚᱵᱮ ᱢᱟ᱾ ᱴᱷᱤᱠ ᱜᱮᱭᱟ᱾ ᱛᱮᱦᱮᱧ ᱞᱟᱹᱜᱤᱫ ᱫᱚ ᱱᱤᱝᱠᱟᱹ ᱜᱮ, ᱟᱨᱦᱚᱸ ᱱᱟᱜ ᱵᱚᱱ ᱧᱟᱯᱟᱢᱟ᱾ ᱧᱟᱯᱟᱢ ᱵᱚᱱ ᱞᱚᱜᱚᱱ ᱞᱚᱜᱚᱱ᱾ ᱥᱩᱨ ᱦᱚᱲ ᱠᱟᱱ ᱜᱮᱫᱚ ᱵᱚ, ᱥᱩᱨ ᱦᱚᱲ ᱠᱟᱱ ᱜᱮᱫᱚ ᱵᱚ ᱟᱵᱚ ᱫᱚ᱾ ᱧᱟᱯᱟᱢ ᱵᱚᱱ ᱞᱚᱜᱚᱱ ᱞᱚᱜᱚᱱ᱾ ᱯᱟᱠᱷᱟ ᱯᱟᱠᱷᱤ ᱟᱞᱮ ᱟᱹᱛᱩ ᱠᱷᱚᱱᱟᱜ ᱱᱩᱠᱩ ᱟᱹᱛᱩ ᱟᱵᱚ ᱟᱠᱷᱲᱟ ᱫᱚ ᱨᱟᱭᱨᱚᱝᱯᱩᱨ ᱨᱮ᱾ ᱦᱳᱭ ᱛᱚ᱾ ᱟᱞᱮ ᱟᱹᱛᱩ ᱠᱷᱚᱱᱟᱜ ᱱᱩᱠᱩ ᱟᱹᱛᱩ ᱰᱤᱯᱷᱟᱨᱮᱱᱥ ᱦᱩᱭᱩᱜᱼᱟ 15 ᱠᱤᱞᱳᱢᱤᱴᱟᱨ ᱜᱟᱱ ᱥᱮ? ᱤᱱᱟᱹᱜ ᱜᱟᱱ ᱜᱮ᱾ ᱟᱨ ᱵᱤᱡᱚᱭ ᱵᱚᱠᱚᱧᱟᱜ ᱩᱱᱤᱭᱟᱜ ᱦᱩᱭᱩᱜᱼᱟ 17 ᱠᱤᱞᱳᱢᱤᱴᱟᱨ ᱜᱟᱱ᱾ ᱴᱷᱤᱠ ᱜᱮᱭᱟ ᱛᱚᱵᱮ, ᱱᱚᱰᱮᱱᱟᱜ ᱟᱠᱷᱲᱟ ᱱᱚᱰᱮ ᱜᱮᱞᱮ ᱢᱩᱪᱟᱹᱫ ᱠᱟᱜ ᱠᱟᱱᱟ᱾ ᱱᱤᱛᱚᱜ ᱫᱚ ᱱᱟᱦᱟᱜ ᱚᱲᱟᱜ ᱩᱛᱟᱹᱨᱤᱧ ᱥᱮᱱᱚᱜᱼᱟ ᱛᱟᱵᱚᱱ᱾ ᱟᱨ ᱛᱮᱦᱮᱧ ᱯᱨᱮᱠᱴᱤᱥ ᱤᱧ ᱢᱮᱱ ᱞᱮᱫᱟ, ᱵᱟᱭ ᱜᱟᱱ ᱞᱮᱱᱟ ᱯᱨᱮᱠᱴᱤᱥ ᱦᱚᱸ ᱛᱟᱵᱚᱱ᱾ ᱦᱳᱭ, ᱴᱷᱤᱠ ᱜᱮᱭᱟ ᱛᱚᱵᱮ ᱵᱚᱠᱚᱧ, ᱥᱮᱱᱚᱜ ᱢᱮ ᱵᱮᱥ ᱴᱷᱤᱠ ᱛᱮ᱾ ᱟᱨ ᱦᱟᱹᱠᱩ ᱠᱮᱴᱮᱡ ᱡᱚᱢ ᱠᱚᱢᱮ᱾ ᱟᱨ ᱧᱮᱞ ᱧᱮᱞ ᱠᱟᱛᱮ ᱡᱟᱹᱥᱛᱤ ᱡᱩᱫᱤ ᱦᱟᱹᱠᱩ ᱡᱚᱢ ᱠᱚᱣᱟ, ᱠᱟᱲᱦᱚᱜ ᱟᱠᱚ᱾ ᱦᱮᱸ? ᱠᱟᱲᱦᱚᱜ ᱟᱠᱚ᱾ ᱪᱮᱫ ᱞᱮᱠᱟ ᱠᱟᱲᱦᱚᱜ ᱟᱠᱚ? ᱠᱟᱲᱦᱚᱜ ᱟᱠᱚ, ᱢᱟᱱᱮ ᱫᱟᱜ ᱨᱮ ᱡᱟᱦᱟᱸ ᱞᱮᱠᱟ ᱠᱚ ᱠᱟᱲᱦᱚᱜᱟ, ᱞᱟᱡ ᱨᱮ ᱚᱱᱠᱟ ᱠᱚ ᱠᱟᱲᱦᱚᱜᱟ᱾ ᱟᱪᱪᱷᱟ, ᱟᱪᱪᱷᱟ᱾ ᱚ, ᱚᱱᱟ ᱠᱟᱛᱷᱟ᱾ ᱟᱨ ᱦᱟᱹᱠᱩ ᱵᱚᱦᱚᱜ ᱠᱟᱹᱴᱤᱡ ᱡᱚᱢ ᱧᱚᱜ ᱢᱮ, ᱵᱩᱫᱷᱤ ᱰᱷᱮᱨᱚᱜᱼᱟ ᱠᱚ ᱢᱮᱱᱟ᱾ ᱛᱤᱱᱟᱹᱜ ᱤᱧ ᱰᱷᱮᱨᱟ ᱵᱩᱫᱷᱤ ᱫᱚ ᱢᱟᱥᱮ? ᱦᱮᱸ? ᱟᱢ ᱜᱮ ᱞᱟᱹᱭ ᱢᱮ, ᱛᱤᱱᱟᱹᱜ ᱤᱧ ᱰᱷᱮᱨ ᱜᱚᱫᱟ ᱱᱟᱦᱟᱜ ᱵᱩᱫᱷᱤ? ᱤᱱᱟᱹᱜ ᱰᱷᱮᱨ ᱵᱩᱫᱷᱤ ᱫᱚ? ᱴᱷᱤᱠ ᱜᱮᱭᱟ ᱛᱚᱵᱮ, ᱢᱟᱧ ᱢᱩᱪᱟᱹᱫ ᱠᱟᱜ ᱠᱟᱱᱟ, ᱵᱚᱠᱚᱧ, ᱢᱟ ᱛᱚᱵᱮ ᱥᱮᱱᱚᱜ ᱢᱮ᱾ ᱦᱮᱸ? ᱥᱟᱱᱟᱢ ᱠᱚ ᱡᱚᱦᱟᱨ ᱜᱮ᱾ ᱦᱳᱭ᱾ ᱤᱧ ᱵᱤᱫᱟᱹᱭ ᱦᱟᱛᱟᱣᱮᱫᱼᱟ᱾ ᱵᱤᱫᱟᱹᱭ ᱦᱟᱛᱟᱣ᱾ ᱟᱨ ᱚᱲᱟᱜ ᱛᱮᱜᱮ ᱱᱟᱦᱟᱜ᱾ ᱦᱳᱭ᱾ ᱱᱚᱣᱟ ᱫᱩᱱᱤᱭᱟᱹ ᱠᱷᱚᱱᱟᱜ ᱫᱚ ᱵᱟᱝ ᱜᱮ᱾ ᱚᱲᱟᱜ ᱛᱤᱧ ᱪᱟᱞᱟᱜ ᱠᱟᱱᱟ ᱨᱟᱭᱨᱚᱝᱯᱩᱨ ᱠᱷᱚᱱᱟᱜ᱾ ᱦᱳᱭ᱾ ᱵᱟᱝᱠᱷᱟᱱ ᱠᱚ ᱢᱮᱱᱟ᱾ ᱱᱚᱣᱟ ᱫᱩᱱᱤᱭᱟᱹ ᱠᱷᱚᱱᱟᱜ ᱦᱟᱛᱟᱣᱟ ᱵᱟᱝ? ᱦᱳᱭ᱾ ᱴᱷᱤᱠ ᱜᱮᱭᱟ ᱢᱟ᱾ ᱦᱳᱭ᱾ The next day. ᱟᱨ ᱛᱮᱦᱮᱧ ᱫᱚ ᱱᱟᱦᱟᱜ 11 ᱛᱟᱹᱨᱤᱠᱷ ᱠᱟᱱᱟ, ᱢᱮᱱᱫᱚ ᱱᱟᱦᱟᱜ ᱵᱩᱫᱷᱵᱟᱨ ᱛᱟᱵᱚᱱ᱾ ᱟᱨ ᱦᱚᱞᱟ ᱢᱟ ᱨᱟᱭᱨᱚᱝᱯᱩᱨ ᱜᱟᱲ ᱵᱟᱡᱟᱨ ᱠᱷᱚᱱᱟᱜ ᱚᱲᱟᱜ ᱥᱮᱴᱮᱨ ᱠᱟᱛᱮ ᱵᱷᱤᱰᱤᱭᱳ ᱵᱟᱹᱧ ᱵᱮᱱᱟᱣ ᱫᱟᱲᱮᱭᱟᱫ, ᱟᱹᱭᱩᱵ ᱮᱱᱟ ᱛᱟᱵᱚᱱ᱾ ᱟᱨ ᱛᱮᱦᱮᱧ ᱦᱚᱸ ᱥᱮᱛᱟᱜ ᱵᱮᱲᱟ ᱟᱞᱮ ᱟᱹᱛᱩ ᱜᱚᱰᱟ ᱯᱨᱮᱠᱴᱤᱥ ᱤᱧ ᱥᱮᱱ ᱞᱮᱱᱟ, ᱮᱱᱠᱷᱟᱱ ᱮᱸᱰᱮ ᱠᱷᱚᱱᱟᱜ ᱱᱟᱦᱟᱜ ᱦᱮᱡ ᱵᱟᱲᱟ ᱠᱟᱛᱮ ᱱᱤᱛᱚᱜ ᱴᱟᱭᱤᱢ ᱥᱮᱴᱮᱨ ᱠᱟᱱᱟ 11ᱴᱟ᱾ ᱫᱟᱠᱟ ᱠᱚᱫᱚ ᱱᱟᱦᱟᱜ ᱟᱹᱣᱨᱤᱧ ᱡᱚᱢᱟ ᱛᱟᱵᱚᱱ᱾ ᱟᱨ ᱱᱤᱛᱚᱜ ᱫᱚ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮ ᱴᱚᱯᱤᱠ ᱨᱮᱵᱚ ᱠᱟᱛᱷᱟ ᱧᱚᱜᱚᱜᱼᱟ ᱠᱟᱹᱴᱤᱡ ᱛᱟᱵᱚᱱ᱾ ᱟᱫᱚ ᱴᱚᱯᱤᱠ ᱫᱚ ᱱᱟᱦᱟᱜ ᱪᱮᱫ ᱤᱧ ᱢᱮᱱᱟ ᱛᱟᱵᱚᱱ, ᱚᱱᱮ ᱚᱱᱠᱟᱱᱟᱜ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱢᱟ ᱱᱟᱦᱟᱜ ᱵᱟᱹᱧ ᱥᱮᱱ ᱫᱟᱲᱮᱭᱟᱫ ᱜᱮᱭᱟ᱾ ᱟᱫᱚ ᱥᱟᱱᱛᱟᱞᱟ ᱯᱟᱨᱜᱟᱱᱟ ᱫᱤᱥᱚᱢ ᱨᱮᱱᱟᱜ ᱜᱮ, ᱢᱟᱱᱮ, ᱟᱨᱦᱚᱸ ᱟᱹᱰᱤ ᱢᱟᱨᱟᱝ ᱧᱩᱛᱩᱢᱟᱱ ᱴᱩᱨᱱᱟᱢᱮᱱᱴ ᱠᱟᱱᱟ ᱱᱟᱦᱟᱜ᱾ ᱟᱫᱚ ᱚᱱᱟ ᱱᱟᱦᱟᱜ ᱥᱮᱴᱮᱨ ᱦᱩᱭᱩᱜ ᱠᱟᱱᱟ ᱛᱟᱵᱚᱱ, ᱟᱨ ᱱᱚᱣᱟ ᱯᱷᱮᱵᱽᱨᱩᱣᱟᱨᱤ ᱢᱟᱥ ᱜᱮ ᱱᱟᱦᱟᱜ, ᱢᱮᱱᱫᱚ ᱱᱟᱦᱟᱜ ᱛᱟᱹᱨᱤᱠᱷ ᱫᱚ ᱱᱟᱦᱟᱜ ᱛᱟᱵᱚᱱ ᱟᱞᱮᱭᱟᱜ ᱠᱤᱝᱯᱷᱤᱥᱚᱨ ᱢᱮᱪ ᱫᱚ ᱱᱟᱦᱟᱜ ᱢᱮᱱᱟᱜ ᱛᱟᱵᱚᱱ, ᱢᱮᱱᱫᱚ ᱱᱟᱦᱟᱜ 17 ᱛᱟᱹᱨᱤᱠᱷ ᱛᱟᱵᱚᱱ᱾ ᱡᱩᱫᱤ ᱱᱟᱦᱟᱜ ᱞᱮ ᱫᱟᱲᱮᱭᱟᱜ ᱮᱱᱠᱷᱟᱱ ᱯᱷᱟᱭᱱᱟᱞ ᱫᱚ ᱱᱟᱦᱟᱜ 18 ᱛᱟᱹᱨᱤᱠᱷ ᱢᱮᱱᱟᱜᱼᱟ᱾ ᱟᱫᱚ ᱚᱱᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱛᱟᱵᱚᱱ ᱦᱤᱨᱟᱱᱯᱩᱨ, ᱯᱟᱠᱩᱲ, ᱡᱷᱟᱲᱠᱷᱚᱸᱰ, ᱢᱮᱱᱫᱚ ᱱᱟᱦᱟᱜ ᱟᱹᱫᱤᱵᱟᱹᱥᱤ ᱮᱵᱷᱮᱱ ᱜᱟᱶᱛᱟ ᱜᱳᱯᱟᱞᱯᱩᱨ, ᱦᱤᱨᱟᱱᱯᱩᱨ, ᱯᱟᱠᱩᱲ, ᱡᱷᱟᱲᱠᱷᱚᱸᱰ, ᱢᱮᱱᱫᱚ ᱱᱟᱦᱟᱜ 16 ᱠᱷᱚᱱᱟᱜ ᱱᱟᱦᱟᱜ ᱯᱷᱩᱴᱵᱚᱞ ᱴᱩᱨᱱᱟᱢᱮᱱᱴ ᱫᱚ ᱱᱟᱦᱟᱜ ᱚᱸᱰᱮ ᱮᱛᱚᱦᱚᱵᱚᱜ ᱠᱟᱱᱟ᱾ ᱟᱫᱚ ᱟᱞᱮᱭᱟᱜ ᱠᱷᱮᱞ ᱫᱚ ᱱᱟᱦᱟᱜ ᱢᱮᱱᱟᱜ ᱛᱟᱵᱚᱱ 17 ᱛᱟᱹᱨᱤᱠᱷ ᱱᱟᱦᱟᱜ, ᱢᱮᱱᱫᱚ ᱱᱟᱦᱟᱜ ᱠᱤᱝᱯᱷᱤᱥᱚᱨᱟᱜ ᱠᱷᱮᱞ ᱫᱚ ᱱᱟᱦᱟᱜ 17 ᱛᱟᱹᱨᱤᱠᱷ ᱞᱮ ᱫᱟᱲᱮᱭᱟᱜ ᱠᱷᱟᱱ ᱫᱚ 18 ᱛᱟᱹᱨᱤᱠᱷ ᱫᱚ ᱱᱟᱦᱟᱜ ᱯᱷᱟᱭᱱᱟᱞ᱾ ᱟᱫᱚ ᱧᱮᱞᱟᱵᱚ ᱥᱮᱴᱮᱨ ᱠᱟᱛᱮᱫ ᱪᱮᱫ ᱞᱮᱠᱟ ᱚᱸᱰᱮ ᱱᱟᱦᱟᱜ ᱴᱩᱨᱱᱟᱢᱮᱱᱴ ᱫᱟᱲᱮ ᱫᱟᱲᱮᱭᱟᱜ ᱠᱟᱱᱟ ᱪᱮ ᱱᱟᱦᱟᱜ ᱞᱮ ᱵᱟᱝᱟ᱾ ᱟᱫᱚ ᱚᱱᱮ ᱚᱱᱠᱟ ᱛᱟᱵᱚᱱ ᱥᱟᱨᱡᱚᱢ ᱵᱮᱰᱟ ᱴᱩᱨᱱᱟᱢᱮᱱᱴ ᱨᱮ ᱥᱮᱞᱮᱫ ᱵᱟᱝ ᱦᱩᱭ ᱫᱟᱲᱮᱭᱟᱫᱼᱟ, ᱫᱩᱠ ᱯᱨᱚᱵᱞᱮᱢ ᱠᱷᱟᱹᱛᱤᱨ ᱛᱮᱜᱮ ᱱᱟᱦᱟᱜ, ᱴᱟᱴᱠᱟ ᱮᱴᱠᱮᱴᱚᱬᱮ ᱠᱷᱟᱹᱛᱤᱨ ᱛᱮ ᱱᱟᱦᱟᱜ ᱛᱟᱵᱚᱱ, ᱚᱱᱟ ᱢᱟ ᱤᱧ ᱦᱚᱸ ᱫᱩᱠᱤᱧ ᱵᱩᱡᱷᱟᱹᱣ ᱜᱮ ᱵᱟᱹᱧ ᱥᱮᱱ ᱞᱮᱱᱟ᱾ ᱟᱫᱚ ᱮᱸᱰᱮ ᱵᱟᱹᱧ ᱥᱮᱱ ᱫᱟᱲᱮᱭᱟᱫᱼᱟ᱾ ᱟᱫᱚ ᱚᱱᱮ ᱱᱚᱜᱼᱚ ᱱᱚᱝᱠᱟ ᱱᱟᱦᱟᱜ ᱜᱳᱯᱟᱞᱯᱩᱨ, ᱦᱤᱨᱟᱱᱯᱩᱨ, ᱯᱟᱠᱩᱲ, ᱡᱷᱟᱲᱠᱷᱚᱸᱰ ᱢᱟ ᱱᱟᱦᱟᱜ ᱥᱮᱱ ᱦᱩᱭᱩᱜ ᱠᱟᱱᱟ, ᱢᱮᱱᱫᱚ ᱱᱟᱦᱟᱜ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱠᱷᱚᱱᱟᱜ ᱯᱟᱠᱟᱯᱟᱠᱤ ᱛᱤᱱᱟᱹᱜ, ᱢᱟᱱᱮ, ᱛᱤᱱᱟᱹᱜ ᱥᱟᱺᱜᱤᱧ ᱪᱚ ᱱᱟᱦᱟᱜ, ᱢᱟᱱᱮ, ᱯᱟᱠᱟᱯᱟᱠᱤ 50-100 ᱠᱤᱞᱳᱢᱤᱴᱟᱨ ᱜᱟᱱ ᱫᱚ ᱱᱟᱦᱟᱜ ᱦᱩᱭᱩᱜ ᱜᱮᱭᱟ ᱪᱮ ᱛᱤᱱᱟᱹᱜ, ᱮᱱᱛᱮ ᱤᱧ ᱦᱚᱸ ᱩᱱᱟᱹᱜ ᱵᱟᱹᱧ ᱚᱱᱩᱢᱟᱱ ᱛᱮ ᱵᱟᱹᱧ ᱞᱟᱹᱭ ᱜᱚᱫ ᱫᱟᱲᱮᱭᱟᱜ ᱠᱟᱱᱟ ᱛᱟᱵᱚᱱ ᱱᱟᱦᱟᱜ᱾ ᱟᱫᱚ ᱚᱱᱮ ᱚᱱᱠᱟ ᱱᱟᱦᱟᱜ, ᱟᱫᱚ ᱥᱟᱱᱛᱟᱲ ᱯᱟᱨᱜᱟᱱᱟ ᱫᱤᱥᱚᱢ ᱨᱮᱱᱟᱜ ᱱᱚᱣᱟ ᱱᱟᱦᱟᱜ ᱟᱹᱰᱤ ᱞᱟᱹᱴᱩ ᱴᱩᱨᱱᱟᱢᱮᱱᱴ ᱠᱟᱱ ᱜᱮᱭᱟ᱾ ᱟᱫᱚ ᱚᱸᱰᱮ ᱱᱟᱦᱟᱜ ᱥᱮᱞᱮᱫ ᱛᱟᱦᱮᱸ ᱦᱩᱭᱩᱜ ᱠᱟᱱᱟ᱾ ᱟᱫᱚ ᱟᱞᱮ ᱦᱚᱸᱞᱮ ᱥᱮᱴᱮᱨ ᱛᱟᱦᱮᱱ ᱠᱟᱱᱟ, ᱟᱯᱮ ᱠᱚᱦᱚᱸ ᱱᱟᱦᱟᱜ ᱥᱮᱴᱮᱨᱚᱜ ᱯᱮ, ᱚᱸᱰᱮᱱᱟᱜ ᱯᱷᱩᱴᱵᱚᱞ ᱴᱩᱨᱱᱟᱢᱮᱱᱴ ᱜᱮ ᱩᱯᱚᱵᱷᱳᱜᱽ ᱤᱱᱡᱚᱭ ᱟᱵᱚ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮᱫ ᱤᱧ ᱦᱚᱸᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱱᱟᱦᱟᱜ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱤᱧ ᱦᱤᱡᱩᱜᱼᱟ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱢᱩᱪᱟᱹᱫ ᱢᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾